ᱵᱤᱥᱮᱥ ᱠᱟᱭᱛᱮ ᱟᱵᱚ ᱟᱹᱫᱤᱵᱟᱹᱥᱤ ᱥᱟᱱᱛᱟᱲ ᱨᱮᱱ ᱠᱚᱜᱮ ᱱᱤᱝᱠᱟᱹᱱᱟᱜ ᱠᱟᱛᱷᱟ ᱠᱚ ᱞᱟᱹᱭ ᱫᱟᱠᱚ ᱡᱮ ᱵᱟᱯᱤ ᱥᱚᱨᱮᱱ ᱫᱚᱭ ᱟᱹᱠᱷᱨᱤᱧ ᱮᱱᱟᱭ᱾ ᱦᱮᱸ᱾ ᱡᱮ ᱪᱮᱫᱟᱜ ᱟᱹᱠᱷᱨᱤᱧ ᱟᱠᱟᱱᱟ, ᱪᱮᱫᱟᱜ ᱥᱮ ᱟᱹᱠᱷᱨᱤᱧ ᱟᱠᱟᱱᱟᱭ? ᱡᱮ ᱩᱱᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸ ᱞᱮᱠᱟᱭ ᱛᱟᱦᱮᱸ ᱠᱟᱱᱟ, ᱚᱸᱰᱮ ᱠᱷᱚᱱᱟᱜ ᱱᱤᱛᱚᱜ ᱠᱤᱪᱷᱩ ᱜᱟᱱ ᱯᱚᱭᱥᱟ ᱠᱚ ᱪᱩᱯᱩᱫ ᱟᱫᱮᱭᱟ ᱟᱨ ᱵᱟᱝ ᱩᱱᱤ ᱠᱤᱪᱷᱩ ᱜᱟᱱ ᱴᱟᱠᱟ ᱯᱚᱭᱥᱟ ᱮᱢ ᱠᱟᱛᱮ ᱛᱮᱦᱮᱧ ᱩᱱᱤ ISF ᱨᱮ ᱡᱚᱭᱮᱱ ᱠᱮᱫᱟᱭ᱾ ᱟᱫᱚ ᱠᱤ ᱥᱟᱹᱨᱤ ᱜᱮ ᱠᱤ ᱵᱟᱯᱤ ᱥᱚᱨᱮᱱ ᱟᱹᱠᱷᱨᱤᱧ ᱟᱠᱟᱱᱟᱭ? ᱟᱨ ᱡᱩᱫᱤ ᱟᱹᱠᱷᱨᱤᱧ ᱟᱠᱟᱱ ᱠᱷᱟᱱ ᱵᱟᱯᱤ ᱥᱚᱨᱮᱱ ᱪᱤᱠᱟᱹ ᱟᱨ ᱱᱤᱛᱚᱜ ᱟᱵᱚᱧ ᱞᱟᱹᱭᱫᱟ, ᱟᱵᱚ ᱥᱟᱱᱛᱟᱲ ᱠᱚᱣᱟᱜ ᱢᱩᱞ ᱰᱤᱢᱟᱱᱰ ᱫᱚ ᱱᱚᱰᱮᱧ ᱫᱚᱦᱚᱭᱮᱫᱟ ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ, ᱟᱨ ᱡᱟᱦᱟᱸ ᱢᱩᱞ ᱯᱷᱳᱠᱟᱥ ᱤᱧ ᱫᱚᱦᱚᱭᱮᱫᱟ ᱟᱨ ᱢᱤᱫᱴᱮᱱ, ᱡᱟᱦᱟᱸ ᱟᱹᱫᱤᱵᱟᱹᱥᱤ ᱨᱮᱡᱤᱢᱮᱱᱴ᱾ ᱟᱹᱫᱤᱵᱟᱹᱥᱤ ᱨᱮᱡᱤᱢᱮᱱᱴ ᱟᱵᱚ ᱵᱚᱱ ᱵᱟᱲᱟᱭᱟ ᱡᱮ ᱥᱟᱫᱷᱤᱱᱚᱛᱟ ᱯᱨᱚᱛᱷᱚᱢ ᱟᱵᱚ ᱵᱚᱱ ᱞᱟᱹᱲᱦᱟᱹᱭ ᱞᱮᱱᱟ᱾ ᱠᱤᱱᱛᱩ ᱱᱤᱛᱚᱜ ᱟᱵᱚᱣᱟᱜ ᱨᱮᱡᱤᱢᱮᱱᱴ ᱵᱟᱹᱱᱩᱜᱼᱟ᱾ ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱹᱰᱤ ᱫᱤᱱ ᱠᱷᱚᱱᱟᱜ ᱜᱮ ᱟᱵᱚ ᱥᱳᱥᱟᱞ ᱢᱤᱰᱤᱭᱟ ᱨᱮ ᱱᱤᱝᱠᱟᱹᱱᱟᱜ ᱠᱩᱠᱞᱤ ᱵᱚᱱ ᱨᱟᱠᱟᱵᱮᱫ ᱛᱟᱦᱮᱸᱫ, ᱥᱳᱥᱟᱞ ᱢᱤᱰᱤᱭᱟ ᱨᱮ ᱟᱹᱰᱤ ᱟᱭᱢᱟ ᱠᱟᱛᱷᱟ ᱵᱚᱱ ᱞᱟᱹᱭᱮᱫ ᱛᱟᱦᱮᱸᱫ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱵᱟᱯᱤ ᱥᱚᱨᱮᱱ ᱪᱮᱫ ᱠᱷᱟᱹᱛᱤᱨ, ᱪᱮᱫᱟᱜ ᱨᱤᱡᱟᱭᱤᱱ ᱠᱮᱫᱟᱭ ᱟᱨ ᱨᱤᱡᱟᱭᱤᱱ ᱠᱟᱛᱮ ᱛᱮᱦᱮᱧ ᱩᱱᱤ ᱨᱟᱡᱽᱱᱳᱭᱛᱤᱠ ᱫᱚᱞ ᱨᱮ, ᱢᱟᱱᱮ ISF ᱨᱮ ᱡᱚᱭᱮᱱ ᱠᱮᱫᱟᱭ, ᱪᱮᱫ ᱠᱷᱟᱹᱛᱤᱨ ᱟᱨ ᱪᱮᱫᱟᱜ? ᱱᱤᱝᱠᱟᱹ ᱟᱹᱰᱤ ᱟᱭᱢᱟ ᱠᱩᱠᱞᱤ ᱛᱟᱦᱮᱸ ᱠᱟᱱ ᱛᱟᱵᱚᱱᱟ᱾ ᱢᱮᱱᱠᱷᱟᱱ ᱚᱱᱟ ᱠᱚ ᱥᱟᱱᱟᱢ ᱨᱮᱱᱟᱜ ᱠᱩᱠᱞᱤ ᱨᱮᱱᱟᱜ ᱛᱮᱞᱟ ᱧᱟᱢ ᱞᱟᱹᱜᱤᱫ ᱛᱮ ᱛᱮᱦᱮᱧ ᱟᱵᱚ ᱠᱚ ᱥᱟᱢᱟᱝ ᱨᱮ ᱵᱟᱝ ᱟᱵᱚ ᱠᱚ ᱥᱟᱶᱛᱮ ᱧᱟᱢ ᱟᱠᱟᱫᱮᱭᱟ ᱵᱚᱱ, ᱡᱟᱦᱟᱸ ᱫᱚ ᱦᱩᱭᱩᱜ ᱠᱟᱱᱟ ᱢᱟᱨᱮᱱ ᱯᱚᱱᱚᱛ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱡᱚᱜᱚ ᱯᱟᱨᱜᱟᱱᱟ ᱵᱟᱯᱤ ᱥᱚᱨᱮᱱ ᱟᱨ ᱱᱤᱛ ᱨᱮᱱ ISF, ᱡᱟᱦᱟᱸ ᱫᱚ ᱦᱩᱭᱩᱜ ᱠᱟᱱᱟ ᱡᱷᱟᱲᱜᱨᱟᱢ ᱞᱳᱠᱥᱚᱵᱷᱟ ᱨᱮᱱ ᱯᱨᱟᱨᱛᱷᱤ ᱥᱮ ᱠᱮᱱᱰᱤᱰᱮᱴ ᱵᱟᱯᱤ ᱥᱚᱨᱮᱱ᱾ ᱢᱟ ᱮᱱᱠᱷᱟᱱ ᱵᱟᱯᱤ ᱜᱚᱢᱠᱮ, ᱡᱚᱦᱟᱨ ᱜᱮ᱾ ᱡᱚᱦᱟᱨ ᱥᱟᱱᱟᱢ ᱠᱚ ᱫᱤᱱᱟᱹᱢ ᱠᱷᱚᱵᱚᱨ ᱧᱮᱧᱮᱞᱤᱭᱟᱹ ᱠᱚ ᱥᱮ ᱥᱟᱱᱟᱢ ᱟᱵᱚ ᱫᱚᱨᱥᱚᱠ ᱠᱚᱜᱮ ᱤᱧ ᱯᱟᱦᱴᱟ ᱠᱷᱚᱱ ᱡᱚᱦᱟᱨ᱾ ᱟᱫᱚ ᱱᱚᱜᱼᱚᱭ ᱡᱮ ᱛᱮᱦᱮᱧ ᱡᱟᱦᱟᱸ ᱞᱮᱠᱟ ᱢᱤᱫ ᱚᱠᱛᱚ ᱨᱮ ᱧᱮᱞ ᱟᱠᱟᱱᱟ, ᱥᱟᱢᱟᱡᱤᱠ ᱵᱷᱟᱵᱽ ᱛᱮᱢ ᱠᱟᱹᱢᱤ ᱠᱟᱫᱟ, ᱟᱹᱫᱤᱵᱟᱹᱥᱤ ᱥᱚᱝᱜᱚᱴᱷᱚᱱ ᱨᱮ ᱡᱟᱦᱟᱸ ᱞᱮᱠᱟᱢ ᱠᱟᱹᱢᱤ ᱠᱟᱫᱟ, ᱡᱮᱢᱚᱱ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ ᱟᱨ ᱵᱟᱝ ᱫᱚᱠᱠᱷᱤᱱ ᱵᱚᱝᱜᱚ ᱠᱷᱚᱱᱟᱜ ᱩᱛᱛᱚᱨ ᱵᱚᱝᱜᱚ, ᱥᱟᱱᱟᱢ ᱡᱟᱭᱜᱟ ᱨᱮᱜᱮ ᱟᱢ ᱱᱤᱛᱚᱜ ᱠᱚ ᱴᱷᱤᱠᱟᱹ ᱢᱮᱭᱟ ᱡᱮ ᱡᱟᱦᱟᱸ ᱨᱮᱜᱮ ᱟᱹᱫᱤᱵᱟᱹᱥᱤ ᱠᱚ ᱫᱩᱠ ᱵᱤᱯᱚᱫ ᱧᱤᱫᱟᱹ ᱧᱩᱛᱟᱹ ᱡᱟᱦᱟᱸ ᱨᱮᱜᱮ ᱡᱟᱦᱟᱸ ᱞᱮᱠᱟᱱ ᱮᱴᱠᱮᱴᱚᱬᱮ ᱨᱮᱠᱚ ᱯᱟᱲᱟᱣ ᱟᱠᱟᱱᱟ, ᱩᱱᱠᱩ ᱴᱷᱮᱱᱮᱢ ᱫᱟᱹᱲ ᱤᱫᱤ ᱠᱟᱫᱟ, ᱩᱱᱠᱩᱢ ᱵᱟᱧᱪᱟᱣ ᱟᱠᱟᱫ ᱠᱚᱣᱟ᱾ ᱢᱮᱱᱠᱷᱟᱱ ᱛᱮᱦᱮᱧ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸ ᱫᱟᱭᱤᱛᱛᱚ ᱨᱮ ᱥᱮ ᱡᱟᱦᱟᱸ ᱟᱸᱜᱤᱵᱷᱟᱨ ᱨᱮᱢ ᱛᱟᱦᱮᱸ ᱠᱟᱱᱟ, ᱚᱸᱰᱮ ᱠᱷᱚᱱᱟᱜ ᱱᱤᱛᱚᱜ ᱴᱟᱴᱠᱟ ᱜᱮ ᱟᱢ ᱨᱟᱡᱽᱱᱤᱛᱤ ᱨᱮᱢ ᱦᱮᱡ ᱮᱱᱟ᱾ ᱟᱫᱚ ᱨᱟᱡᱽᱱᱤᱛᱤ ᱨᱮ ᱦᱮᱡ ᱨᱮᱱᱟᱜ ᱢᱮᱱ ᱠᱟᱨᱚᱱ ᱫᱚ ᱪᱮᱫᱟᱜ? ᱛᱚ ᱡᱟᱭᱦᱳᱠ, ᱯᱨᱚᱛᱷᱚᱢ ᱨᱮᱫᱚᱧ ᱢᱮᱱᱟ ᱦᱟᱸᱜ, ᱤᱧ ᱵᱤᱵᱷᱤᱱᱱᱚ ᱵᱷᱟᱵᱮ ᱦᱚᱭᱛᱳ ᱟᱵᱚ ᱥᱟᱛᱮ, ᱟᱯᱮ ᱦᱚᱲ ᱥᱟᱛᱮ ᱧᱟᱯᱟᱢ ᱦᱩᱭ ᱠᱟᱱᱟ, ᱜᱚᱞᱯᱚ ᱦᱩᱭ ᱠᱟᱱᱟ ᱥᱮ ᱥᱳᱥᱟᱞ ᱢᱤᱰᱤᱭᱟ ᱞᱟᱭᱤᱵᱷ ᱢᱟᱫᱽᱫᱷᱚᱢ ᱛᱮ᱾ ᱛᱚ ᱚᱸᱰᱮ ᱦᱟᱸᱜ ᱢᱤᱫᱴᱮᱡ ᱠᱟᱛᱷᱟᱧ ᱨᱚᱲᱮᱫ ᱠᱟᱱ ᱛᱟᱦᱮᱱᱚᱜᱼᱟ ᱡᱮ ᱟᱵᱚ ᱵᱷᱟᱨᱚᱛ ᱫᱤᱥᱚᱢ ᱨᱮ ᱡᱚᱛᱚ ᱠᱷᱚᱡ ᱢᱟᱨᱟᱝ ᱡᱟᱦᱟᱸ ᱥᱤᱥᱴᱮᱢ ᱦᱩᱭᱩᱜ ᱠᱟᱱᱟ, ᱯᱟᱨᱞᱟᱢᱮᱱᱴ ᱮᱵᱚᱝ ᱵᱤᱫᱷᱟᱱ ᱥᱚᱵᱷᱟ, ᱚᱸᱰᱮ ᱜᱮ ᱟᱵᱚᱣᱟᱜ ᱟᱭᱤᱱ ᱵᱮᱱᱟᱜ ᱠᱟᱱᱟ, ᱱᱟᱯᱟᱭ ᱞᱟᱹᱜᱤᱫ ᱦᱚᱸ ᱵᱟᱹᱲᱤᱡ ᱞᱟᱹᱜᱤᱫ ᱦᱚᱸ᱾ ᱛᱚ ᱚᱱᱟ ᱟᱵᱚ ᱵᱷᱟᱨᱚᱛ ᱫᱤᱥᱚᱢ ᱨᱮ ᱵᱤᱫᱷᱟᱱ ᱥᱚᱵᱷᱟ ᱢᱮᱱᱟᱜᱼᱟ, ᱯᱚᱧᱪᱟᱭᱮᱛ ᱱᱤᱨᱵᱟᱪᱚᱱ ᱢᱮᱱᱟᱜᱼᱟ᱾ ᱛᱚ ᱚᱸᱰᱮ ᱪᱮᱫ ᱤᱧ ᱢᱮᱱᱮᱫ ᱠᱟᱱ ᱛᱟᱦᱮᱱᱚᱜᱼᱟ, ᱟᱵᱚ ᱫᱚ ᱡᱮᱵᱚᱱ ᱧᱮᱞᱟ ᱡᱟᱦᱟᱱ ᱯᱟᱨᱴᱤ ᱠᱚ ᱢᱮᱱᱟᱜᱼᱟ, ᱟᱵᱚ ᱫᱚᱠᱚ ᱵᱮᱵᱚᱦᱟᱨ ᱟᱠᱟᱫ ᱵᱚᱱᱟ᱾ ᱛᱚ ᱤᱧ ᱫᱚ ᱞᱟᱦᱟ ᱛᱮᱜᱮ ᱵᱟᱨ ᱵᱟᱨᱤᱧ ᱢᱮᱱ ᱟᱹᱜᱩ ᱟᱠᱟᱫᱟ, ᱚᱠᱚᱭ ᱦᱚᱲ ᱥᱚᱢᱟᱡᱽ ᱞᱟᱹᱜᱤᱫ ᱢᱤᱱᱤᱢᱟᱢ 15-20 ᱵᱚᱪᱷᱚᱨᱮ ᱥᱚᱢᱟᱡᱽ ᱮ ᱥᱮᱵᱟᱣ ᱟᱠᱟᱫᱟ, ᱩᱱᱤ ᱦᱚᱲ ᱜᱮ ᱱᱤᱨᱵᱟᱪᱚᱱ ᱨᱮ ᱫᱟᱣ ᱮ ᱧᱟᱢ ᱢᱟ, ᱡᱟᱦᱟᱱ ᱯᱟᱨᱴᱤ ᱠᱷᱚᱡ ᱜᱮ᱾ ᱛᱟᱦᱚᱞᱮ ᱪᱮᱫ ᱪᱤᱠᱟᱹᱜ ᱠᱟᱱᱟ, ᱩᱱᱤ ᱡᱮ ᱩᱱᱟᱹᱜ ᱵᱚᱪᱷᱚᱨ ᱠᱷᱚᱡ ᱥᱚᱢᱟᱡᱽ ᱮ ᱥᱮᱵᱟᱣ ᱟᱠᱟᱫᱟ, ᱚᱠᱟ ᱴᱷᱮᱡ ᱢᱚᱡᱽ, ᱚᱠᱟ ᱴᱷᱮᱡ ᱵᱟᱹᱲᱤᱡ, ᱚᱠᱟ ᱴᱷᱮᱡ ᱚᱠᱟᱴᱟᱜ ᱯᱷᱚᱨᱢᱩᱞᱟ ᱛᱮ ᱟᱵᱚ ᱫᱟᱹᱵᱤ ᱟᱫᱟᱭᱚᱜᱼᱟ᱾ ᱵᱟᱝᱠᱷᱟᱱ ᱪᱮᱫ ᱪᱤᱠᱟᱹᱜ ᱠᱟᱱᱟ, ᱚᱠᱚᱭ ᱠᱚ ᱦᱚᱴᱟᱛ ᱠᱚᱨᱮ ᱛᱮ ᱥᱩᱡᱳᱜᱽ ᱠᱚ ᱧᱟᱢ ᱮᱫᱟ, ᱯᱟᱨᱴᱤ ᱨᱮᱠᱚ ᱛᱤᱸᱜᱩᱜ ᱠᱟᱱᱟ, ᱧᱮᱞ ᱧᱮᱞ ᱛᱮᱜᱮ 5 ᱵᱚᱪᱷᱚᱨ ᱯᱟᱨᱚᱢᱚᱜ ᱠᱟᱱᱟ᱾ ᱥᱮ ᱩᱱᱤ ᱦᱚᱲ ᱢᱟ ᱥᱚᱢᱟᱡᱽ ᱨᱮᱭᱟᱜ ᱠᱳᱱᱳ ᱫᱟᱭᱟ ᱫᱚᱨᱚᱫ ᱜᱮ ᱵᱟᱹᱱᱩᱜ ᱛᱟᱭ, ᱩᱱᱤ ᱫᱚ ᱦᱚᱲ ᱞᱟᱹᱜᱤᱫ ᱪᱮᱫ ᱮ ᱠᱟᱹᱢᱤᱭᱟ? ᱛᱚ ᱤᱧ ᱫᱚᱧ ᱢᱮᱱ ᱞᱮᱫᱟ ᱡᱮ ᱡᱟᱦᱟᱸᱭ ᱜᱮ ᱥᱚᱢᱟᱡᱽ ᱨᱮᱵᱚᱱ ᱠᱟᱹᱢᱤᱭᱟ, ᱛᱟᱨᱯᱚᱨ ᱡᱟᱦᱟᱸᱭ ᱜᱮ ᱱᱤᱡᱮᱨᱟᱜ ᱚᱠᱟᱴᱟᱜ ᱯᱟᱨᱴᱤ ᱨᱮ ᱟᱵᱚᱣᱟᱜ ᱮᱡᱮᱱᱰᱟᱭ ᱨᱚᱲ ᱮᱫᱟ ᱥᱮ ᱚᱠᱟᱴᱟᱜ ᱠᱟᱹᱢᱤ ᱨᱮᱭᱟᱜ ᱥᱩᱡᱳᱜᱽ ᱵᱚᱱ ᱧᱟᱢᱟ ᱱᱮᱛᱨᱤᱛᱛᱚ ᱨᱮᱭᱟᱜ, ᱛᱚ ᱦᱚᱸᱜᱼᱚ ᱱᱚᱣᱟ ᱠᱷᱟᱹᱛᱤᱨ ᱛᱮᱜᱮ ᱱᱮ ᱦᱚᱲ ᱦᱚᱸ ᱱᱚᱛᱮ ᱵᱟᱹᱭ ᱵᱟᱹᱭ ᱛᱮ, ᱞᱟᱦᱟ ᱠᱷᱚᱡ ᱜᱤᱧ ᱢᱮᱱ ᱟᱹᱜᱩᱭᱮᱫ ᱠᱟᱱ ᱛᱟᱦᱮᱱᱟ, ᱯᱮ ᱧᱮᱞ ᱟᱠᱟᱫ ᱜᱮᱭᱟ, ᱟᱫᱚ ᱱᱚᱣᱟ ᱨᱟᱡᱽᱱᱤᱛᱤ ᱥᱮᱫ ᱞᱟᱦᱟ ᱞᱟᱹᱜᱤᱫ ᱫᱚ᱾ ᱟᱫᱚ ᱛᱮᱦᱮᱧ ᱡᱟᱦᱟᱸ ᱞᱮᱠᱟ ᱥᱚᱢᱟᱡᱽ ᱵᱷᱟᱵᱛᱮ ᱥᱚᱢᱟᱡᱽ ᱨᱮᱱᱟᱜ ᱮᱢ ᱠᱟᱹᱢᱤ ᱠᱟᱱ ᱛᱮᱦᱮᱧ, ᱛᱮᱦᱮᱧ ᱫᱚ ᱟᱹᱰᱤ ᱡᱟᱭᱜᱟ ᱨᱮ ᱧᱮᱞ ᱟᱠᱟᱱᱟ, ᱟᱵᱚᱣᱟᱜ ᱡᱩᱫᱤ ᱢᱤᱫᱴᱟᱝ ᱥᱟᱯᱳᱡᱽ ᱩᱫᱟᱦᱚᱨᱚᱱ ᱡᱩᱫᱤ ᱵᱚᱱ ᱧᱮᱞᱟ, ᱛᱮᱦᱮᱧ ᱟᱢ ᱡᱟᱦᱟᱸ ᱞᱳᱠᱥᱚᱵᱷᱟ ᱠᱷᱚᱱ, ᱡᱷᱟᱲᱜᱨᱟᱢ ᱞᱳᱠᱥᱚᱵᱷᱟ ᱠᱷᱚᱱᱮᱢ ᱛᱤᱸᱜᱩ ᱟᱠᱟᱱ ᱛᱟᱵᱚᱱᱟ, ᱱᱚᱣᱟ ᱡᱷᱟᱲᱜᱨᱟᱢ ᱞᱳᱠᱥᱚᱵᱷᱟ ᱨᱮᱜᱮ ᱵᱚᱱ ᱧᱮᱞ ᱟᱠᱟᱫᱟ, ᱱᱤᱭᱟᱹ ᱞᱟᱦᱟ ᱨᱤᱱᱤᱡ ᱡᱟᱦᱟᱸ ᱮᱢᱯᱤ ᱛᱟᱦᱮᱸ ᱠᱟᱱᱟ ᱩᱢᱟ ᱥᱚᱨᱮᱱ, ᱱᱩᱭ ᱢᱟ ᱟᱭᱟᱜ ᱡᱟᱦᱟᱸ 5 ᱵᱚᱪᱷᱚᱨ ᱨᱮ ᱡᱟᱦᱟᱸ ᱯᱚᱭᱥᱟᱭ ᱧᱟᱢᱟᱭ ᱥᱮ ᱡᱟᱦᱟᱸ ᱴᱟᱠᱟᱭ ᱧᱟᱢᱟ, ᱱᱚᱣᱟ ᱵᱟᱭ ᱠᱷᱚᱨᱪᱟ ᱫᱟᱲᱮ ᱠᱟᱣᱫᱟᱭ᱾ ᱚᱱᱟ ᱯᱚᱨᱮ ᱱᱤᱛᱚᱜ ᱡᱟᱦᱟᱸ ᱞᱮᱠᱟ ᱱᱤᱛᱚᱜ ᱦᱚᱸ ᱢᱮᱱᱟᱭ ᱜᱮᱭᱟ ᱠᱩᱱᱟᱨ ᱦᱮᱢᱵᱨᱚᱢ, ᱱᱩᱭ ᱦᱚᱸ ᱡᱟᱦᱟᱸ ᱞᱮᱠᱟ ᱚᱸᱰᱮ ᱮᱢᱯᱤ ᱠᱟᱱᱟᱭ᱾ ᱟᱫᱚ ᱦᱚᱸᱜᱼᱚ ᱱᱩᱠᱩ ᱠᱚ ᱡᱟᱦᱟᱸ ᱛᱤᱱᱟᱹᱜ ᱜᱟᱱ ᱧᱮᱞ ᱦᱩᱭ ᱠᱟᱱᱟ, ᱵᱤᱥᱮᱥ ᱠᱟᱭᱛᱮ ᱟᱵᱚᱣᱟᱜ ᱡᱟᱦᱟᱸ ᱡᱟᱦᱟᱸ ᱰᱤᱢᱟᱱᱰ ᱠᱚ, ᱡᱮᱞᱮᱠᱟ ᱢᱤᱫ ᱠᱟᱛᱷᱟ ᱛᱮ ᱡᱩᱫᱤᱢ ᱥᱟᱵᱟ, ᱱᱚᱰᱮ ᱟᱵᱚᱣᱟᱜ ᱯᱷᱤᱯᱛᱷ ᱥᱤᱰᱩᱞ ᱨᱮᱱᱟᱜ ᱠᱟᱛᱷᱟ, ᱛᱮᱦᱮᱧ ᱡᱩᱫᱤ ᱟᱢ ᱧᱮᱞᱟ ᱱᱚᱰᱮ ᱟᱵᱚᱣᱟᱜ ᱯᱷᱚᱨᱮᱥᱴ ᱮᱠᱴ ᱨᱮᱱᱟᱜ ᱠᱟᱛᱷᱟ, ᱟᱨ ᱚᱱᱟ ᱥᱟᱶ ᱥᱟᱶᱛᱮ ᱛᱮᱦᱮᱧ ᱟᱨᱦᱚᱸ ᱡᱮᱢᱚᱱ ᱫᱷᱚᱨᱚᱢ ᱠᱳᱰ ᱨᱮᱱᱟᱜ ᱠᱟᱛᱷᱟ, ᱱᱤᱝᱠᱟᱹ ᱟᱹᱰᱤ ᱟᱭᱢᱟ ᱡᱤᱱᱤᱥ ᱛᱮᱦᱮᱧ ᱡᱟᱦᱟᱸ ᱫᱚ ᱦᱩᱭᱩᱜ ᱠᱟᱱᱟ ᱠᱮᱱᱫᱨᱚ ᱥᱚᱨᱠᱟᱨ ᱴᱷᱮᱱ ᱞᱟᱹᱭ ᱨᱮᱱᱟᱜ ᱞᱟᱹᱠᱛᱤ ᱢᱮᱱᱟᱜᱼᱟ ᱥᱮ ᱯᱟᱨᱞᱟᱢᱮᱱᱴ ᱨᱮ ᱞᱟᱹᱭ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱩᱱᱠᱩ ᱡᱟᱦᱟᱸ ᱞᱮᱠᱟ ᱛᱮᱦᱮᱧ ᱵᱟᱠᱚ ᱞᱟᱹᱭ ᱠᱮᱫᱟ, ᱚᱱᱠᱟ ᱜᱮ ᱟᱢ ᱦᱚᱸ ᱡᱩᱫᱤ ᱡᱤᱛᱠᱟᱹᱨᱚᱜ ᱟᱢ, ᱡᱤᱛᱠᱟᱹᱨ ᱠᱟᱛᱮ ᱟᱫᱚ ᱢᱟᱱᱮᱢ ᱞᱟᱹᱭᱟᱢ ᱛᱚ ᱯᱟᱨᱞᱟᱢᱮᱱᱴ ᱨᱮ? ᱵᱟ, ᱱᱚᱣᱟ ᱡᱮᱴᱟ ᱠᱟᱛᱷᱟᱧ ᱞᱟᱹᱭ ᱠᱟᱜ ᱞᱮᱜᱮ ᱦᱟᱸᱜ, ᱟᱵᱚ ᱡᱮᱢᱚᱱ ᱩᱢᱟ ᱥᱚᱨᱮᱱ ᱮᱢ ᱞᱟᱹᱭ ᱠᱮᱫ ᱛᱟᱭᱟ, ᱩᱱᱤᱭᱟᱜ ᱫᱚ ᱞᱟᱦᱟ ᱛᱮᱫᱚ ᱠᱳᱱᱳ ᱧᱩᱛᱩᱢ ᱜᱮ ᱵᱟᱝ ᱟᱸᱡᱚᱢ ᱠᱟᱱ ᱛᱟᱭ ᱛᱟᱦᱮᱱᱚᱜᱼᱟ ᱛᱤᱸᱜᱩᱜ ᱞᱟᱦᱟ ᱨᱮᱫᱚ᱾ ᱚᱱᱮᱧ ᱞᱟᱹᱭ ᱠᱮᱫ ᱡᱮ ᱥᱚᱢᱟᱡᱽ ᱨᱮ ᱛᱤᱱᱟᱹᱜ ᱜᱟᱱ ᱡᱳᱜᱽᱫᱟᱱ ᱛᱟᱦᱮᱸ ᱠᱟᱱᱟ, ᱦᱮᱸ, ᱰᱟᱠᱛᱟᱨ ᱠᱟᱱᱟᱭ, ᱟᱹᱰᱤ ᱢᱚᱡᱽ, ᱟᱹᱰᱤ ᱢᱚᱡᱽ ᱯᱨᱚᱯᱷᱮᱥᱚᱱ᱾ ᱛᱟᱨᱯᱚᱨ ᱦᱚᱴᱟᱛ ᱠᱚᱨᱮ ᱛᱮᱭ ᱛᱤᱸᱜᱩᱭᱮᱱᱟ, ᱦᱚᱭᱛᱳ ᱵᱩᱡᱷᱟᱹᱣ ᱜᱮ ᱵᱟᱭ ᱧᱟᱢᱟ 5 ᱵᱚᱪᱷᱚᱨ ᱪᱮᱫ ᱤᱧ ᱪᱮᱠᱟᱭᱟ᱾ ᱟᱨ ᱫᱤᱛᱤᱭᱚᱛᱚ ᱪᱮᱫ ᱪᱮᱠᱟ, ᱯᱨᱚᱛᱮᱠᱴᱤ ᱯᱟᱨᱴᱤ ᱨᱮᱭᱟᱜ ᱱᱤᱨᱫᱤᱥᱴᱚ ᱜᱚᱴᱷᱚᱱ ᱛᱚᱱᱛᱨᱚ ᱢᱮᱱᱟᱜᱼᱟ, ᱚᱱᱟ ᱪᱮᱫ ᱞᱟᱹᱜᱤᱫ ᱠᱚ ᱵᱮᱱᱟᱣ ᱟᱠᱟᱫᱟ, ᱱᱤᱨᱫᱤᱥᱴᱚ ᱞᱚᱠᱠᱷᱚ ᱛᱟᱦᱮᱱᱟ ᱯᱨᱚᱛᱮᱠ ᱯᱟᱨᱴᱤ ᱨᱮᱭᱟᱜ᱾ ᱚᱱᱟ ᱛᱮᱵᱚᱱ ᱡᱮᱢᱚᱱ ᱵᱟᱝᱞᱟ ᱛᱮᱵᱚᱱ ᱢᱮᱱᱟ ᱰᱟᱱ, ᱵᱟᱢ᱾ ᱛᱚ ᱚᱱᱟ ᱨᱮᱱ ᱟᱵᱚ ᱫᱚ ᱦᱟᱸᱜ ᱜᱩᱛᱤ ᱠᱚᱲᱟ ᱞᱮᱠᱟ ᱠᱚ ᱵᱮᱵᱚᱦᱟᱨᱮᱫ ᱵᱚᱱᱟ, ᱡᱮᱦᱮᱛᱩ ᱚᱱᱟ ᱯᱟᱨᱴᱤ ᱨᱮᱱ ᱟᱵᱚ ᱫᱚ ᱚᱠᱟᱴᱟᱜ ᱦᱚᱸ ᱯᱚᱫᱟᱫᱷᱤᱠᱟᱨᱤ ᱨᱟᱡᱽᱡᱚ ᱥᱮ ᱥᱮᱱᱴᱨᱟᱞ ᱜᱚᱵᱷᱚᱨᱱᱢᱮᱱᱴ ᱨᱮᱭᱟᱜ ᱢᱩᱞ ᱯᱟᱹᱴᱤ ᱨᱮᱫᱚ ᱵᱟᱠᱚ ᱫᱚᱦᱚᱭᱮᱫ ᱵᱚᱱᱟ᱾ ᱟᱵᱚ ᱫᱚ ST ᱥᱮᱞ ᱞᱮᱠᱟ ᱠᱚ ᱫᱚᱦᱚᱭᱮᱫ ᱵᱚᱱᱟ᱾ ᱛᱚ ᱚᱸᱰᱮ ᱟᱢ ᱤᱪᱪᱷᱟᱹ ᱨᱮᱦᱚᱸ ᱵᱟᱢ ᱨᱚᱲ ᱫᱟᱲᱮᱭᱟᱜᱼᱟ, ᱥᱮ ᱩᱱᱤᱭᱟᱜ ᱫᱚ ᱢᱤᱫᱴᱮᱡ ᱮᱡᱮᱱᱰᱟ ᱢᱮᱱᱟᱜ ᱛᱟᱭᱟ, ᱟᱢᱟᱜ ᱵᱷᱳᱴ ᱛᱮ ᱚᱱᱟ ᱢᱤᱫᱴᱮᱡ ᱪᱮᱫ ᱞᱮᱠᱟ ᱠᱤᱥᱟᱹ ᱢᱮᱱᱟᱜ ᱞᱮᱠᱟ, ᱡᱮ ᱠᱟᱴ ᱠᱚ ᱵᱮᱱᱟᱣ ᱠᱟᱫᱟ, ᱴᱮᱸᱜᱚᱡ ᱠᱚ ᱵᱮᱱᱟᱣ ᱠᱟᱫᱟ ᱟᱨ ᱚᱱᱟ ᱠᱟᱴ ᱜᱮᱭ ᱜᱮᱫ ᱮᱫᱟ, ᱵᱟᱭ ᱵᱩᱡᱷᱟᱹᱣ ᱮᱫᱟ, ᱦᱚᱭᱛᱳ ᱚᱱᱮ ᱚᱱᱠᱟ ᱠᱚ ᱵᱮᱵᱚᱦᱟᱨ ᱦᱚᱪᱚᱭᱮᱫ ᱵᱚᱱᱟ᱾ ᱛᱚ ᱱᱚᱰᱮ ᱦᱟᱸᱜ ᱡᱮᱴᱟᱢ ᱞᱟᱹᱭ ᱦᱚᱪᱚ ᱠᱮᱫ ᱛᱟᱞᱟᱝ ᱡᱮ ᱟᱢ ᱨᱚᱲᱟ ᱥᱮ ᱵᱟᱝ, ᱛᱚ ᱤᱧ ᱫᱚ ᱦᱟᱸᱜ ᱱᱚᱣᱟ ᱵᱤᱵᱷᱤᱱᱱᱚ ᱵᱷᱟᱵᱮᱧ ᱧᱮᱞᱮᱫ ᱠᱟᱱ ᱛᱟᱦᱮᱱᱟ ᱡᱮ ᱡᱮᱦᱮᱛᱩ ᱟᱵᱚᱣᱟᱜ ᱨᱟᱡᱽᱱᱤᱛᱤ ᱱᱤᱡᱚᱥᱥᱚ ᱫᱚᱞ ᱫᱚ ᱵᱟᱹᱱᱩᱜ ᱛᱟᱵᱚᱱᱟ, ᱡᱟᱦᱟᱸᱭᱟᱜ ᱫᱚᱞ ᱨᱮ ᱪᱟᱞᱟᱜ ᱦᱩᱭᱩᱜᱼᱟ᱾ ᱛᱚ ᱵᱤᱵᱷᱤᱱᱱᱚ ᱨᱟᱡᱽᱱᱤᱛᱤᱠ ᱫᱚᱞᱟᱜ ᱠᱟᱹᱢᱤ ᱦᱚᱨᱟᱧ ᱧᱮᱞ ᱠᱮᱫᱟ ᱥᱮ ᱩᱱᱠᱩ ᱥᱟᱛᱮᱧ ᱜᱚᱞᱯᱚ ᱠᱮᱫᱟᱹᱧ᱾ ᱤᱧᱟᱹᱜ ᱵᱮᱠᱛᱤ ᱠᱷᱚᱡ ᱦᱚᱸ ᱡᱮ ᱢᱩᱞ ᱟᱵᱚᱣᱟᱜ ᱡᱮᱦᱮᱛᱩ ᱩᱱᱟᱹᱜ ᱫᱤᱱ ᱠᱷᱚᱱ ᱤᱧ ᱞᱟᱹᱲᱦᱟᱹᱭ ᱟᱹᱜᱩᱭᱮᱫᱟ, ᱡᱮᱴᱟ ᱟᱢ ᱚᱱᱟ ᱟᱵᱚᱣᱟᱜ ᱵᱤᱥᱚᱭ ᱠᱚᱢ ᱞᱟᱹᱭ ᱠᱮᱫ, ᱛᱚ ᱩᱱᱠᱩ ᱦᱚᱸᱠᱚ ᱢᱮᱱ ᱞᱮᱫᱟ, "ᱟᱢ ᱦᱤᱡᱩᱜ ᱢᱮ, ᱟᱹᱰᱤ ᱢᱟᱨᱟᱝ ᱡᱟᱭᱜᱟ ᱞᱮ ᱮᱢᱟᱢᱟ", ᱠᱤᱱᱛᱩ ᱡᱟᱦᱟᱸ ᱢᱩᱞ ᱵᱤᱥᱚᱭ ᱛᱟᱦᱮᱸ ᱠᱟᱱᱟ, ᱛᱚ ᱱᱩᱭ ᱯᱟᱨᱴᱤ ᱥᱟᱛᱮ ᱡᱚᱠᱷᱚᱱᱤᱧ ᱜᱚᱞᱯᱚ ᱠᱮᱫᱟᱹᱧ, ᱩᱱᱤᱭ ᱢᱮᱱ ᱠᱮᱫᱟ, "ᱤᱧᱟᱹᱜ ᱯᱟᱨᱴᱤ ᱤᱥᱛᱟᱦᱟᱨ ᱨᱮᱦᱚᱸᱧ ᱫᱚᱦᱚᱭᱟ, ᱤᱧᱟᱹᱜ ᱱᱤᱨᱵᱟᱪᱚᱱᱤ ᱤᱥᱛᱟᱦᱟᱨ ᱨᱮᱦᱚᱸᱧ ᱫᱚᱦᱚᱭᱟ, ᱮᱢᱚᱱᱠᱤ ᱟᱯᱮ ᱟᱹᱫᱤᱵᱟᱹᱥᱤᱭᱟᱜ ᱚᱠᱟ ᱠᱚ ᱢᱚᱡᱽ ᱵᱟᱹᱲᱤᱡ ᱠᱟᱱᱟ, ᱨᱟᱡᱽᱡᱚ ᱥᱚᱵᱷᱟᱯᱚᱛᱤ ᱛᱟᱦᱮᱱᱟ ᱟᱯᱮ ᱟᱹᱫᱤᱵᱟᱹᱥᱤ, ᱟᱨ ᱪᱮᱭᱟᱨᱢᱮᱱ ᱫᱚ ᱟᱠᱚᱨᱮᱱ ᱦᱟᱸᱜ ᱛᱟᱦᱮᱱᱟ᱾ ᱛᱟᱦᱚᱞᱮ MLA MP ᱫᱚ ᱪᱮᱫ ᱠᱚ ᱪᱤᱠᱟᱹᱭᱟ, ᱚᱠᱟᱴᱟᱜ ᱯᱟᱨᱴᱤ ᱨᱮ ᱱᱤᱨᱫᱷᱟᱨᱚᱱᱚᱜᱼᱟ?" ᱛᱟᱨ ᱢᱟᱱᱮ ᱡᱮᱦᱮᱛᱩ ᱟᱵᱚ ᱨᱟᱡᱽᱡᱚ ᱥᱚᱵᱷᱟᱯᱚᱛᱤ ᱡᱩᱫᱤ ᱟᱵᱚᱨᱮᱱᱮ ᱛᱟᱦᱮᱸ ᱞᱮᱱ ᱠᱷᱟᱡ, ᱛᱟᱦᱚᱞᱮ ᱚᱱᱟ ᱦᱤᱥᱟᱹᱵ ᱛᱮ ᱵᱟᱝ ᱨᱚᱲ ᱨᱮᱭᱟᱜ ᱫᱚ ᱚᱥᱩᱵᱤᱫᱷᱟ ᱵᱟᱝ ᱠᱟᱱᱟ᱾ ᱯᱨᱚᱪᱟᱨ ᱨᱮᱦᱚᱸ ᱯᱟᱥᱮᱡ ᱵᱚᱱ ᱧᱮᱞᱮᱫ ᱠᱟᱱᱟ, ᱢᱚᱱᱮᱨ ᱢᱚᱛᱚᱱ ᱵᱚᱱ ᱨᱚᱲ ᱮᱫᱟ᱾ ᱵᱟᱝᱟ, ᱱᱚᱰᱮ ᱡᱟᱦᱟᱸ ᱞᱮᱠᱟ ᱟᱨ ᱢᱤᱫᱴᱟᱝ ᱡᱤᱱᱤᱥ ᱧᱮᱞ ᱟᱠᱟᱱᱟ, ᱡᱟᱦᱟᱸ ᱞᱮᱠᱟᱢ ᱞᱟᱹᱭᱫᱟ, ᱨᱚᱲ ᱫᱟᱲᱮᱭᱟᱜᱼᱟ ᱵᱚᱱ᱾ ᱢᱮᱱᱠᱷᱟᱱ ᱱᱚᱣᱟ ᱠᱟᱛᱷᱟ ᱢᱟ ᱛᱮᱦᱮᱧ ᱡᱟᱦᱟᱸ, ᱢᱟᱱᱮ, ᱨᱟᱡᱽᱡᱚ ᱨᱮᱱ ᱥᱟᱥᱚᱠ ᱫᱚᱞ ᱢᱮᱱᱟᱭ, ᱠᱮᱱᱫᱨᱚ ᱨᱮᱱ ᱥᱟᱥᱚᱠ ᱫᱚᱞ ᱡᱟᱦᱟᱸᱭ ᱢᱮᱱᱟᱭ, ᱱᱩᱠᱩ ᱨᱮᱱ ᱡᱟᱦᱟᱸ ᱛᱤᱱᱟᱹᱜ ᱜᱟᱱ MLA, MP ᱵᱟ ᱱᱮᱛᱟ ᱢᱚᱱᱛᱨᱤ ᱠᱚᱦᱚᱸ ᱠᱚ ᱞᱟᱹᱭᱟ ᱡᱮ ᱟᱞᱮ ᱫᱚ ᱟᱹᱫᱤᱵᱟᱹᱥᱤ ᱞᱟᱹᱜᱤᱫ ᱟᱹᱰᱤ ᱠᱤᱪᱷᱩ ᱞᱮ ᱠᱟᱹᱢᱤᱭᱟ ᱟᱨ ᱟᱹᱫᱤᱵᱟᱹᱥᱤ ᱠᱚᱣᱟᱜ ᱪᱮᱫ ᱪᱮᱫ ᱨᱮᱸᱜᱮᱡ ᱨᱟᱵᱟᱝ ᱢᱮᱱᱟᱜᱼᱟ, ᱚᱱᱟ ᱠᱚᱫᱚ ᱟᱞᱮ ᱥᱟᱢᱟᱝ ᱟᱞᱮ ᱯᱮ, ᱟᱞᱮ ᱯᱟᱨᱞᱟᱢᱮᱱᱴ ᱨᱮ ᱟᱨ ᱵᱟᱝ ᱵᱤᱫᱷᱟᱱ ᱥᱚᱵᱷᱟ ᱨᱮ ᱨᱟᱠᱟᱵᱟᱞᱮ᱾ ᱴᱷᱤᱠ ᱚᱱᱠᱟ ᱜᱮ ᱟᱢ ᱡᱟᱦᱟᱸ ᱯᱟᱨᱴᱤ ᱨᱮ ᱱᱤᱛᱚᱜ ᱮᱢ ᱡᱳᱜᱽᱫᱟᱱ ᱟᱠᱟᱫ ᱛᱟᱵᱚᱱᱟ, ᱱᱚᱣᱟ ᱯᱟᱨᱴᱤ ᱨᱮᱦᱚᱸ ᱱᱤᱝᱠᱟᱹᱱᱟᱜ ᱠᱚ ᱞᱟᱹᱞᱟᱹᱭ ᱠᱟᱱᱟ᱾ ᱢᱮᱱᱠᱷᱟᱱ ᱟᱯᱮ ᱠᱚ ᱡᱟᱦᱟᱸᱭ ᱡᱚᱱᱚᱯᱨᱚᱛᱤᱱᱤᱫᱷᱤ ᱞᱮᱠᱟᱛᱮ ᱯᱮ ᱪᱟᱞᱟᱣ ᱞᱟᱹᱜᱤᱫᱚᱜ ᱠᱟᱱᱟ ᱯᱮ, ᱟᱫᱚ ᱠᱤ ᱯᱮ ᱨᱟᱠᱟᱵᱟ ᱯᱮ? ᱵᱟᱝ, ᱮᱠᱫᱚᱢ ᱟᱹᱰᱤ ᱢᱚᱡᱽ ᱯᱨᱚᱥᱱᱚ ᱠᱟᱱᱟ ᱱᱚᱣᱟ ᱫᱚ᱾ ᱱᱚᱣᱟ ᱡᱮᱴᱟᱧ ᱞᱟᱹᱭ ᱠᱮᱫ ᱯᱨᱚᱛᱷᱚᱢ ᱨᱮᱜᱮ, ᱚᱱᱟ ᱯᱟᱨᱴᱤ ᱨᱮᱭᱟᱜ ᱮᱡᱮᱱᱰᱟ ᱠᱟᱱᱟ᱾ ᱟᱢ ᱡᱚᱠᱷᱚᱱ ᱮᱴᱟᱜ ᱯᱟᱨᱴᱤᱭᱟᱜ ᱢᱤᱫᱴᱮᱡ ᱛᱟᱦᱮᱱᱟ, ᱩᱱᱤ ᱫᱚ ᱪᱮᱫ ᱪᱤᱠᱟ, ᱚᱠᱚᱭ ᱪᱮᱫ ᱨᱚᱲᱮ ᱢᱮᱱᱟ, ᱚᱱᱟ ᱯᱟᱨᱴᱤ ᱨᱮ ᱩᱱᱤ ᱟᱵᱮᱫᱚᱱᱮ ᱡᱚᱢᱟᱣ ᱛᱟᱭᱟ᱾ ᱢᱤᱫᱴᱮᱡ ᱩᱱᱠᱩᱣᱟᱜ ᱱᱤᱡᱮ ᱪᱮᱫ ᱵᱚᱱ ᱢᱮᱛᱟᱜᱼᱟ ᱚᱱᱟ, ᱢᱤᱫᱴᱮᱡ ᱨᱚᱲ ᱞᱟᱹᱜᱤᱫ ᱢᱤᱫᱴᱮᱡ ᱠᱚᱢᱤᱴᱤ ᱛᱟᱦᱮᱱ ᱛᱟᱠᱚᱣᱟ, ᱚᱱᱟ ᱠᱚ ᱛᱚᱫᱚᱱᱛᱚᱭᱟ᱾ ᱡᱚᱠᱷᱚᱱ ᱠᱚ ᱧᱮᱞ ᱮᱫᱟ, ᱡᱮᱢᱚᱱ ᱟᱢ ᱡᱩᱫᱤ BJP ᱨᱮᱢ ᱛᱟᱦᱮᱸ ᱞᱮᱱ ᱠᱷᱟᱡ, ᱟᱢ ᱫᱚ ᱯᱷᱚᱨᱮᱥᱴ ᱨᱟᱭᱤᱴ ᱮᱠᱴ ᱱᱤᱭᱮ ᱫᱚ ᱵᱟᱢ ᱨᱚᱲ ᱫᱟᱲᱮᱭᱟᱜᱼᱟ, ᱪᱮᱫᱟᱜ ᱥᱮ ᱩᱱᱤᱭᱟᱜ ᱫᱚ ᱦᱩᱭᱩᱜ ᱠᱟᱱᱟ ᱡᱟᱦᱟᱸ ᱯᱩᱸᱡᱤ ᱛᱚᱱᱛᱨᱚ, ᱯᱩᱸᱡᱤ ᱱᱤᱭᱮ ᱛᱮᱭ ᱠᱟᱹᱢᱤᱭᱮᱫᱟ, ᱩᱱᱤ ᱫᱚ ᱚᱸᱰᱮ ᱞᱟᱹᱴᱩ ᱞᱟᱹᱴᱩ ᱦᱚᱲᱮ ᱮᱢᱟᱣᱟᱠᱚ ᱠᱟᱱᱟ᱾ ᱛᱚ ᱩᱱᱤ ᱢᱟ ᱯᱨᱚᱛᱷᱚᱢ ᱨᱮᱜᱮ ᱨᱤᱡᱮᱠᱴ ᱛᱟᱢ᱾ ᱛᱮ ᱟᱵᱚ ᱵᱚᱱ ᱧᱮᱞ ᱠᱟᱜᱼᱟ, ᱟᱵᱚᱨᱮᱱ MP, BJPᱧ ᱢᱮᱱ, TMCᱧ ᱢᱮᱱ ᱥᱮ ᱠᱚᱝᱜᱨᱮᱥᱤᱧ ᱢᱮᱱ, ᱟᱵᱚᱨᱮᱱ ᱡᱳᱜᱽᱜᱚ ᱦᱚᱲ ᱵᱟᱠᱚ ᱛᱟᱦᱮᱸ ᱠᱟᱱᱟ ᱱᱚᱝᱠᱟ ᱫᱚ ᱵᱟᱝ, ᱟᱵᱚᱨᱮᱱ ᱟᱭᱢᱟ ᱟᱹᱱᱤᱡ ᱜᱮ ᱡᱳᱜᱽᱜᱚ ᱦᱚᱲ ᱠᱚ ᱛᱟᱦᱮᱸ ᱠᱟᱱᱟ, ᱠᱤᱱᱛᱩ ᱩᱱᱤ ᱡᱮ ᱚᱸᱰᱮ ᱨᱚᱲ ᱨᱮᱭᱟᱜ ᱫᱟᱣ ᱜᱮ ᱵᱟᱠᱚ ᱮᱢ ᱠᱟᱣᱫᱮᱭᱟ᱾ ᱮᱢᱚᱱ ᱵᱚᱱ ᱧᱮᱞ ᱟᱠᱟᱫᱟ, ᱟᱵᱚᱨᱮᱱ ᱢᱤᱫᱴᱮᱡ MP ᱱᱚᱝᱠᱟ ᱜᱮ ᱯᱟᱨᱞᱟᱢᱮᱱᱴ ᱨᱮ ᱛᱮᱦᱮᱧ ᱠᱷᱚᱡ 15-16 ᱵᱚᱪᱷᱚᱨ ᱞᱟᱦᱟᱨᱮ ᱨᱚᱲᱮᱫ ᱠᱟᱱ ᱛᱟᱦᱮᱱᱚᱜᱼᱟ, ᱵᱟᱝ, ᱡᱟᱹᱥᱛᱤ ᱜᱮ, ᱢᱚᱴᱟᱢᱩᱴᱤ 20 ᱵᱚᱪᱷᱚᱨ ᱞᱟᱦᱟᱨᱮ, ᱚᱱᱟ ᱯᱟᱨᱞᱟᱢᱮᱱᱴ ᱠᱷᱚᱱ ᱯᱩᱞᱤᱥ ᱥᱮ ᱪᱤᱞᱤ ᱠᱚ ᱢᱮᱛᱟ ᱠᱚ ᱪᱮᱝ ᱫᱚᱞᱟ ᱠᱟᱛᱮ ᱠᱚ ᱩᱰᱩᱠ ᱠᱮᱫᱮᱭᱟ, ᱩᱱᱤ ᱨᱚᱲᱮ ᱢᱮᱱ ᱞᱮᱫᱟᱭ᱾ ᱛᱚ ᱡᱮᱦᱮᱛᱩ ᱤᱧ ᱚᱠᱟᱴᱟᱜ ᱯᱟᱨᱴᱤ ᱨᱤᱧ ᱡᱳᱜᱽᱫᱟᱱ ᱟᱠᱟᱫ ᱛᱟᱵᱚᱱᱟ, ᱱᱚᱰᱮᱱᱟᱜ ᱯᱟᱨᱴᱤ ᱨᱮᱭᱟᱜ ᱮᱡᱮᱱᱰᱟ ᱦᱚᱸ ᱚᱱᱟ ᱠᱟᱱᱟ, ᱱᱤᱨᱵᱟᱪᱚᱱᱤ ᱮᱡᱮᱱᱰᱟ ᱦᱚᱸ ᱚᱱᱟ ᱠᱟᱱᱟ᱾ ᱛᱚ ᱟᱨ ᱚᱱᱟ ᱠᱷᱚᱱ ᱢᱟᱨᱟᱝ ᱠᱟᱛᱷᱟ, ᱟᱯᱮ ᱢᱤᱫᱴᱮᱱ ᱤᱧ ᱪᱮᱛᱟᱱ ᱨᱮ ᱢᱤᱫᱴᱮᱱ ᱯᱟᱹᱛᱭᱟᱹᱣ ᱯᱮ ᱫᱚᱦᱚᱭᱟ, ᱡᱟᱦᱟᱱᱟᱜ ᱜᱤᱧ ᱪᱮᱠᱟᱣ ᱠᱟᱹᱫᱟᱹᱧ, ᱵᱩᱠ ᱯᱷᱩᱞᱤᱧ ᱠᱚᱨᱟᱣ ᱠᱟᱫᱟ, ᱟᱯᱮᱭᱟᱜ ᱜᱚᱲᱚ ᱢᱮᱱᱟᱜ ᱠᱟᱨᱚᱱ ᱛᱮ, ᱚᱱᱟ ᱱᱤᱭᱮ ᱱᱤᱥᱪᱤᱱᱛᱮ ᱵᱚᱱ ᱛᱟᱦᱮᱱᱟ, ᱮᱠᱫᱚᱢ ᱵᱚᱱ ᱨᱚᱲ ᱜᱮᱭᱟ᱾ ᱟᱨ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱞᱮᱠᱟ ᱧᱮᱞᱚᱜ ᱠᱟᱱᱟ, ᱟᱢ ᱤᱫᱤ ᱠᱟᱛᱮ ᱠᱤᱪᱷᱩ ᱠᱤᱪᱷᱩ ᱜᱟᱱ ᱦᱚᱲ ᱱᱤᱝᱠᱟᱹ ᱵᱟᱝ ᱠᱤᱪᱷᱩ ᱠᱤᱪᱷᱩ ᱜᱟᱱ, ᱟᱵᱚ ᱵᱤᱥᱮᱥ ᱠᱟᱭᱛᱮ ᱟᱵᱚ ᱟᱹᱫᱤᱵᱟᱹᱥᱤ ᱥᱟᱱᱛᱟᱲ ᱨᱮᱱ ᱠᱚᱜᱮ ᱱᱤᱝᱠᱟᱹᱱᱟᱜ ᱠᱟᱛᱷᱟ ᱠᱚ ᱞᱟᱹᱭ ᱫᱟᱠᱚ ᱡᱮ ᱵᱟᱯᱤ ᱥᱚᱨᱮᱱ ᱫᱚᱭ ᱟᱹᱠᱷᱨᱤᱧ ᱮᱱᱟᱭ᱾ ᱦᱮᱸ᱾ ᱡᱮ ᱪᱮᱫᱟᱜ ᱟᱹᱠᱷᱨᱤᱧ ᱟᱠᱟᱱᱟ, ᱪᱮᱫᱟᱜ ᱥᱮ ᱟᱹᱠᱷᱨᱤᱧ ᱟᱠᱟᱱᱟᱭ? ᱡᱮ ᱩᱱᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸ ᱞᱮᱠᱟᱭ ᱛᱟᱦᱮᱸ ᱠᱟᱱᱟ, ᱚᱸᱰᱮ ᱠᱷᱚᱱᱟᱜ ᱱᱤᱛᱚᱜ ᱠᱤᱪᱷᱩ ᱜᱟᱱ ᱯᱚᱭᱥᱟ ᱠᱚ ᱪᱩᱯᱩᱫ ᱟᱫᱮᱭᱟ ᱟᱨ ᱵᱟᱝ ᱩᱱᱤ ᱠᱤᱪᱷᱩ ᱜᱟᱱ ᱴᱟᱠᱟ ᱯᱚᱭᱥᱟ ᱮᱢ ᱠᱟᱛᱮ ᱛᱮᱦᱮᱧ ᱩᱱᱤ ISF ᱨᱮ ᱡᱚᱭᱮᱱ ᱠᱮᱫᱟᱭ᱾ ᱟᱫᱚ ᱠᱤ ᱥᱟᱹᱨᱤ ᱜᱮ ᱠᱤ ᱵᱟᱯᱤ ᱥᱚᱨᱮᱱ ᱟᱹᱠᱷᱨᱤᱧ ᱟᱠᱟᱱᱟᱭ? ᱟᱨ ᱡᱩᱫᱤ ᱟᱹᱠᱷᱨᱤᱧ ᱟᱠᱟᱱ ᱠᱷᱟᱱ ᱵᱟᱯᱤ ᱥᱚᱨᱮᱱ ᱛᱤᱱᱟᱹᱜ ᱴᱟᱠᱟ ᱛᱮ ᱟᱹᱠᱷᱨᱤᱧ ᱟᱠᱟᱱᱟᱭ? ᱚᱱᱠᱟ ᱡᱩᱫᱤ ᱟᱹᱠᱷᱨᱤᱧ ᱞᱮᱱᱠᱷᱟᱡ, ᱟᱵᱚ ᱱᱚᱰᱮ ᱞᱟᱹᱴᱩ ᱞᱟᱹᱴᱩ ᱯᱟᱨᱴᱤ ᱛᱟᱦᱮᱸ ᱠᱟᱱᱟ, ᱨᱟᱡᱽᱡᱚ ᱯᱟᱨᱴᱤ, ᱥᱮᱱᱴᱨᱟᱞ ᱯᱟᱨᱴᱤ, ᱚᱸᱰᱮ ᱵᱤᱵᱷᱤᱱᱱᱚ ᱨᱚᱠᱚᱢ ᱫᱟᱣ ᱛᱟᱦᱮᱸ ᱠᱟᱱᱟ, ᱡᱮ ᱥᱩᱡᱳᱜᱽ ᱵᱟᱝ ᱛᱟᱦᱮᱸ ᱠᱟᱱᱟ ᱚᱱᱠᱟ ᱫᱚ ᱵᱟᱝ, ᱟᱯᱮ ᱯᱮ ᱧᱮᱞ ᱟᱠᱟᱫ ᱜᱮᱭᱟ᱾ ᱤᱧ ᱵᱞᱚᱠ ᱨᱤᱧ ᱠᱟᱹᱢᱤ ᱠᱟᱱ ᱛᱟᱦᱮᱱᱟ ᱩᱱᱟᱹᱜ ᱫᱤᱱ ᱫᱷᱚᱨᱮ᱾ ᱟᱯᱮ ᱯᱮ ᱵᱟᱲᱟᱭᱟ ᱡᱮ ᱢᱟᱹᱡᱷᱤ ᱯᱟᱨᱜᱟᱱᱟ ᱢᱚᱦᱚᱞ ᱨᱮᱫᱚ ᱟᱵᱚ ᱱᱤᱥᱟᱨᱛᱷᱚ ᱵᱷᱟᱵᱮ ᱵᱚᱱ ᱠᱟᱹᱢᱤ ᱟᱠᱟᱫᱟ᱾ ᱦᱳᱭ᱾ ᱫᱤᱱ ᱨᱟᱛ ᱡᱟᱦᱟᱸ ᱨᱮᱜᱮ ᱥᱚᱢᱚᱥᱥᱟ ᱦᱩᱭ ᱠᱟᱱᱟ, ᱱᱤᱡᱮᱨᱟᱜ ᱴᱟᱠᱟ ᱛᱮ ᱚᱠᱚᱭ ᱦᱚᱸ ᱯᱚᱭᱥᱟ ᱵᱟᱠᱚ ᱮᱢ ᱟᱠᱟᱫ ᱵᱚᱱᱟ᱾ ᱦᱳᱭ᱾ ᱵᱞᱚᱠ ᱞᱮᱵᱮᱞ ᱨᱮ 6 ᱵᱚᱪᱷᱚᱨᱤᱧ ᱠᱟᱹᱢᱤ ᱟᱠᱟᱫᱟ, ᱦᱳᱭ᱾ ᱟᱹᱰᱤ ᱥᱩᱡᱳᱜᱽ ᱛᱟᱦᱮᱸ ᱠᱟᱱᱟ᱾ ᱛᱚ ᱛᱟᱦᱚᱸ ᱵᱟᱝ ᱪᱤᱠᱟᱹᱣ ᱟᱠᱟᱫᱟ᱾ ᱛᱚ ᱯᱟᱨᱴᱤ ᱡᱩᱫᱤ ᱟᱹᱠᱷᱨᱤᱧ ᱨᱮᱭᱟᱜ ᱡᱟᱦᱟᱸ ᱠᱟᱛᱷᱟ ᱨᱟᱠᱟᱵᱚᱜ ᱠᱟᱱᱟ, ᱛᱟᱦᱚᱞᱮ ᱚᱠᱟ ᱠᱚ ᱥᱮᱱᱴᱨᱟᱞ ᱯᱟᱨᱴᱤ ᱢᱮᱱᱟᱜᱼᱟ, ᱥᱴᱮᱴ ᱯᱟᱨᱴᱤ ᱢᱮᱱᱟᱜᱼᱟ, ᱠᱤᱱᱛᱩ ᱡᱮᱴᱟ ᱟᱵᱚ ᱢᱩᱞ ᱢᱩᱫᱽᱫᱟ ᱯᱨᱚᱛᱷᱚᱢ ᱨᱤᱧ ᱞᱟᱹᱭ ᱠᱮᱫ ᱛᱟᱵᱚᱱᱟ ᱡᱮ ᱟᱵᱚᱣᱟᱜ ᱚᱠᱟ ᱠᱚ ᱵᱤᱥᱚᱭ ᱨᱚᱲ ᱛᱮᱱᱟᱜ ᱠᱟᱱᱟ, ᱟᱨ ᱱᱚᱣᱟ ᱫᱚ ᱱᱟᱣᱟ ᱯᱟᱨᱴᱤ ᱠᱟᱱᱟ, ᱱᱩᱭ ᱫᱚ ᱪᱮᱫ ᱜᱮ ᱵᱟᱭ ᱮᱢᱟᱢᱟ, ᱵᱚᱨᱚᱱᱪᱚ ᱟᱢ ᱮᱢ ᱠᱟᱛᱮ, ᱥᱟᱹᱨᱤ ᱠᱟᱛᱷᱟᱧ ᱢᱮᱱ ᱠᱷᱟᱡ, ᱱᱤᱛ ᱦᱟᱹᱵᱤᱡ ᱡᱟ ᱡᱟ ᱯᱷᱮᱥᱴᱩᱱ ᱵᱮᱱᱟᱨ ᱵᱮᱱᱟᱣ ᱦᱩᱭ ᱠᱟᱱ, ᱱᱤᱡᱮᱨᱟᱜ ᱠᱟᱹᱣᱰᱤ ᱛᱮᱜᱮ ᱵᱮᱱᱟᱣ ᱦᱩᱭ ᱠᱟᱱᱟ᱾ ᱱᱤᱛ ᱦᱚᱸ ᱯᱷᱟᱱᱰᱤᱝ ᱦᱚᱸ ᱱᱤᱛ ᱦᱚᱸ ᱟᱹᱣᱨᱤ ᱠᱚ ᱮᱢᱚᱜᱼᱟ, ᱵᱟᱹᱧ ᱵᱟᱲᱟᱭᱟ ᱡᱮ ᱮᱢᱚᱜ ᱟᱠᱚ ᱥᱮ ᱵᱟᱠᱚ ᱮᱢᱚᱜᱼᱟ᱾ ᱠᱷᱟᱹᱞᱤ ᱢᱤᱫᱴᱮᱡ ᱡᱤᱱᱤᱥ ᱱᱚᱰᱮᱧ ᱧᱟᱢ ᱟᱠᱟᱫᱟ, ᱱᱚᱰᱮ ᱤᱧ ᱯᱩᱨᱱᱚ ᱥᱟᱫᱷᱤᱱᱚᱛᱟ ᱠᱚ ᱮᱢ ᱟᱠᱟᱫᱟ, ᱡᱮ ᱟᱢᱟᱜ ᱯᱚᱧᱪᱚᱢ ᱛᱚᱯᱚᱥᱤᱞ, ᱟᱢᱟᱜ ᱥᱟᱱᱛᱟᱞᱤ ᱮᱰᱩᱠᱮᱥᱚᱱ ᱵᱳᱨᱰ, ᱟᱢᱟᱜ ITDP ᱮᱞᱟᱠᱟ, ᱟᱢᱟᱜ ᱟᱨᱦᱚᱸ ᱢᱤᱫᱴᱮᱡ ᱡᱟᱦᱟᱸ ᱰᱤᱢᱟᱱᱰ ᱤᱧ ᱢᱮᱱᱮᱫ ᱠᱟᱱ, ᱟᱹᱫᱤᱵᱟᱹᱥᱤ ᱨᱮᱡᱤᱢᱮᱱᱴ, ᱜᱳᱨᱠᱷᱟ ᱨᱮᱡᱤᱢᱮᱱᱴ ᱢᱮᱱᱟᱜᱼᱟ, ᱡᱟᱴ ᱨᱮᱡᱤᱢᱮᱱᱴ ᱢᱮᱱᱟᱜᱼᱟ᱾ ᱛᱚ ᱚᱱᱠᱟᱜᱮ ᱟᱵᱚᱣᱟᱜ ᱢᱤᱫᱴᱮᱡ ᱥᱮᱱᱴᱨᱟᱞ ᱜᱚᱵᱷᱚᱨᱱᱢᱮᱱᱴ ᱨᱮ ᱡᱟᱦᱟᱸ ᱰᱤᱯᱷᱮᱱᱥ ᱨᱮ ᱢᱤᱫᱴᱮᱡ ᱟᱹᱫᱤᱵᱟᱹᱥᱤ ᱨᱮᱡᱤᱢᱮᱱᱴ ᱨᱮᱭᱟᱜ ᱠᱟᱛᱷᱟ ᱦᱚᱸᱧ ᱨᱚᱲᱮᱫ ᱠᱟᱱ ᱛᱟᱵᱚᱱᱟ ᱦᱟᱸᱜ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱛᱮᱦᱮᱧ ᱡᱟᱦᱟᱸ ᱞᱮᱠᱟ ᱧᱮᱞᱚᱜ ᱠᱟᱱᱟ, ᱢᱟᱱᱮ ᱟᱹᱰᱤ ᱟᱹᱰᱤ, ᱢᱟᱱᱮ, ᱯᱟᱨᱴᱤ ᱥᱮ ᱟᱹᱰᱤ ᱟᱹᱰᱤ ᱨᱟᱡᱽᱱᱳᱭᱛᱤᱠ ᱫᱚᱞ ᱨᱮᱱᱟᱜ ᱠᱟᱛᱷᱟᱢ ᱞᱟᱹᱭ ᱠᱮᱫᱟ᱾ ᱟᱫᱚ ᱚᱱᱟ ᱠᱚ ᱵᱟᱹᱜᱤ ᱠᱟᱛᱮ ᱛᱮᱦᱮᱧ ISF ᱨᱮᱜᱮ ᱡᱚᱭᱮᱱ ᱨᱮᱱᱟᱜ ᱪᱮᱫᱟᱜ ᱞᱟᱹᱠᱛᱤ ᱯᱟᱲᱟᱣ ᱮᱱᱟ? ᱵᱟᱝ, ᱚᱱᱟ ᱫᱚ ᱦᱟᱸᱜ ᱯᱨᱚᱛᱷᱚᱢ ᱨᱮᱜᱮᱧ ᱞᱟᱹᱭ ᱠᱮᱫ ᱛᱟᱞᱟᱝ ᱡᱮ ᱯᱟᱨᱴᱤᱭᱟᱜ ᱢᱤᱫᱴᱮᱡ ᱮᱡᱮᱱᱰᱟ ᱛᱟᱦᱮᱱᱟ᱾ ᱯᱟᱨᱴᱤ ᱱᱤᱨᱫᱤᱥᱴᱚ ᱢᱤᱫᱴᱮᱡ ᱮᱡᱮᱱᱰᱟ ᱛᱟᱦᱮᱱ ᱛᱟᱭᱟ, ᱪᱮᱫ ᱠᱚ ᱠᱟᱹᱢᱤᱭᱟ, ᱪᱮᱫ ᱠᱚ ᱵᱟᱭ ᱠᱟᱹᱢᱤᱭᱟ᱾ ᱦᱳᱭ, ᱦᱳᱭ᱾ ᱟᱨ ᱫᱤᱨᱜᱷᱚᱠᱟᱞ ᱢᱤᱫᱴᱮᱡ ᱯᱟᱨᱴᱤ ᱠᱟᱹᱢᱤ ᱟᱹᱜᱩ ᱞᱮᱠᱷᱟᱡ ᱩᱱᱤᱭᱟᱜ ᱦᱚᱸ ᱢᱤᱫᱴᱮᱡ ᱮᱡᱮᱱᱰᱟ, ᱢᱟᱱᱮ ᱟᱵᱚᱣᱟᱜ ᱫᱚᱵᱚᱱ ᱧᱮᱞ ᱟᱠᱟᱫᱟ, ᱵᱟᱨ ᱵᱟᱨ ᱢᱤᱫᱴᱮᱡ ᱠᱟᱛᱷᱟᱧ ᱨᱚᱲ ᱮᱫᱟ, ᱢᱟᱹᱞᱤᱠ ᱫᱚ ᱟᱠᱚ ᱠᱟᱱᱟ ᱠᱚ, ᱵᱤᱡᱮᱯᱤ ᱨᱮᱱ ᱥᱮ ᱟᱠᱚ ᱨᱮᱱ ᱢᱟᱹᱞᱤᱠ, ᱟᱵᱚ ᱫᱚ ᱢᱤᱫᱴᱮᱡ ᱪᱟᱠᱚᱨ ᱞᱮᱠᱟ ᱵᱚᱱ ᱠᱷᱟᱴᱟᱜ ᱠᱟᱱᱟ᱾ ᱟᱪᱪᱷᱟ᱾ ᱮᱢᱚᱱᱠᱤ ᱟᱵᱚᱨᱮᱱ ᱵᱤᱵᱷᱤᱱᱱᱚ ᱯᱟᱨᱴᱤ ᱨᱮᱱ ᱦᱚᱲ ᱥᱟᱛᱮᱧ ᱜᱚᱞᱯᱚ ᱟᱠᱟᱫᱟ, ᱵᱟᱰᱟᱭ ᱜᱮᱭᱟᱭ, ᱟᱹᱰᱤ ᱴᱮᱞᱮᱱᱴᱮᱰ ᱦᱚᱲ ᱠᱟᱱᱟᱭ, ᱠᱤᱱᱛᱩ ᱚᱸᱰᱮ ᱵᱟᱭ ᱨᱚᱲ ᱫᱟᱲᱮᱭᱟᱜ ᱠᱟᱱᱟ᱾ ᱠᱤᱱᱛᱩ ᱟᱭᱮᱥᱮᱯᱷ ᱫᱚ ᱢᱤᱫᱴᱮᱡ ᱡᱮᱦᱮᱛᱩ ᱯᱨᱚᱛᱷᱚᱢ ᱢᱤᱫᱴᱮᱡ ᱱᱟᱣᱟ ᱡᱟᱭᱜᱟ ᱠᱟᱱᱟ, ᱮᱢᱚᱱᱠᱤ ᱱᱩᱭᱟᱜ ᱯᱟᱨᱴᱤ ᱨᱮ ᱡᱮ ᱜᱚᱴᱷᱚᱱ ᱛᱚᱱᱛᱨᱚ ᱡᱮᱴᱟᱧ ᱧᱮᱞ ᱠᱮᱫ, ᱡᱮ ᱨᱟᱡᱽᱡᱚ ᱥᱚᱵᱷᱟᱯᱚᱛᱤ, ᱯᱟᱥᱮᱡ ᱫᱚ ᱚᱠᱟ ᱯᱟᱨᱴᱤ ᱨᱮᱦᱚᱸ ᱱᱤᱛ ᱫᱷᱟᱹᱵᱤᱡ ᱡᱮ ᱨᱟᱡᱽᱡᱚ ᱥᱚᱵᱷᱟᱯᱚᱛᱤ ᱟᱹᱫᱤᱵᱟᱹᱥᱤ ᱫᱚ ᱵᱟᱹᱱᱩᱜ ᱠᱚᱣᱟ᱾ ᱟᱪᱪᱷᱟ᱾ ᱮᱠᱢᱟᱛᱨᱚ ᱱᱚᱣᱟ ᱯᱟᱨᱴᱤ ᱠᱟᱱ ᱜᱮᱭᱟ ᱡᱟᱦᱟᱸ ᱨᱮᱱ ᱨᱟᱡᱽᱡᱚ ᱥᱚᱵᱷᱟᱯᱚᱛᱤ ᱫᱚ ᱟᱵᱚ ᱟᱹᱫᱤᱵᱟᱹᱥᱤ ᱢᱮᱱᱟᱭᱟ᱾ ᱮᱵᱚᱝ ᱨᱟᱡᱽᱡᱚ ᱥᱚᱵᱷᱟᱯᱚᱛᱤᱭᱟᱜ ᱡᱮᱦᱮᱛᱩᱭ ᱛᱟᱦᱮᱱ ᱠᱷᱟᱡ ᱩᱱᱤᱭᱟᱜ ᱢᱤᱫᱴᱮᱱ ᱚᱵᱚᱥᱥᱳᱭ ᱫᱟᱢ ᱛᱟᱦᱮᱱ ᱛᱟᱭᱟ᱾ ᱟᱵᱚ ᱵᱚᱱ ᱵᱟᱲᱟᱭᱟ ᱡᱮ ᱡᱮᱢᱚᱱ ᱫᱨᱚᱯᱚᱫᱤ ᱢᱩᱨᱢᱩ, ᱩᱱᱤ ᱫᱚ ᱪᱮᱫ ᱮ ᱪᱤᱠᱟᱹᱭᱮᱫᱟ? ᱢᱤᱫᱴᱮᱱ ᱯᱟᱨᱴᱤ, ᱵᱤᱡᱮᱯᱤ ᱯᱟᱨᱴᱤᱭᱟᱜ ᱱᱤᱨᱫᱤᱥᱴᱚ ᱤᱥᱛᱟᱦᱟᱨ ᱡᱮᱴᱟ ᱠᱟᱱᱟ, ᱚᱱᱟ ᱜᱮ ᱨᱚᱲᱟ, ᱚᱱᱟ ᱵᱟᱦᱨᱮ ᱫᱚ ᱵᱟᱭ ᱨᱚᱲ ᱫᱟᱲᱮᱭᱟᱜᱼᱟ᱾ ᱟᱪᱪᱷᱟ᱾ ᱯᱟᱨᱴᱤ ᱚᱠᱟᱴᱟᱜ ᱴᱷᱤᱠᱟᱭ᱾ ᱛᱚ ᱚᱱᱟ ᱫᱤᱠ ᱫᱤᱭᱮ ᱱᱚᱣᱟ ᱡᱮᱴᱟ ᱟᱭᱮᱥᱮᱯᱷ ᱨᱮᱭᱟᱜ ᱡᱮᱴᱟ ᱧᱮᱞ ᱠᱤᱫᱟᱹᱧ ᱥᱤᱥᱴᱮᱢ ᱠᱟᱴᱷᱟᱢᱳ, ᱯᱞᱟᱥ ᱱᱩᱠᱩ ᱦᱚᱸ ᱢᱤᱫᱴᱮᱱ ᱯᱨᱚᱠᱨᱤᱛᱤ ᱯᱩᱡᱟᱨᱤ ᱠᱟᱱᱟ ᱠᱚ, ᱟᱵᱚ ᱦᱚᱸ ᱠᱟᱱᱟ ᱵᱚᱱ, ᱯᱞᱟᱥ ᱮᱠᱮᱱ ᱚᱠᱚᱭ ᱠᱚᱵᱚᱱ ᱞᱤᱪᱟᱹᱲ ᱦᱚᱪᱚ ᱟᱠᱟᱱ ᱩᱱᱠᱩ ᱜᱮ ᱢᱤᱫᱴᱮᱱ ᱱᱮᱛᱨᱤᱛᱛᱚ ᱨᱮᱭᱟᱜ ᱥᱩᱡᱳᱜᱽ ᱵᱚᱱ ᱧᱟᱢ ᱮᱫᱟ᱾ ᱛᱚ ᱚᱱᱟᱛᱤᱧ ᱢᱮᱱᱟ, ᱚᱠᱚᱭ ᱠᱚ ᱱᱮᱛᱨᱤᱛᱛᱚ ᱨᱮᱭᱟᱜ ᱤᱪᱪᱷᱟᱹ ᱢᱮᱱᱟᱜ ᱛᱟᱵᱚᱱᱟ, ᱱᱤᱛ ᱦᱚᱸ ᱥᱩᱡᱳᱜᱽ ᱢᱮᱱᱟᱜᱼᱟ᱾ ᱟᱨ ᱟᱵᱚ ᱵᱟᱲᱟᱭᱟ, ᱟᱵᱚ ᱟᱹᱫᱤᱵᱟᱹᱥᱤ ᱫᱚ ᱚᱠᱚᱭ ᱯᱤᱪᱷᱚᱱ ᱨᱮ ᱵᱟᱵᱚᱱ ᱛᱟᱦᱮᱸ ᱫᱟᱲᱮᱭᱟᱜᱼᱟ, ᱢᱤᱫᱴᱮᱱ ᱥᱟᱫᱷᱤᱱ ᱪᱮᱛᱟ ᱥᱚᱵᱷᱟᱵ ᱠᱟᱱ ᱛᱟᱵᱚᱱᱟ, ᱤᱧ ᱦᱚᱸ ᱥᱮ ᱟᱢ ᱦᱚᱸ ᱥᱮ ᱡᱟᱦᱟᱸᱭ ᱜᱮ᱾ ᱛᱚ ᱱᱮᱛᱨᱤᱛᱛᱚ ᱨᱮᱭᱟᱜ ᱡᱩᱫᱤ ᱵᱚᱱ ᱠᱷᱚᱡᱚᱜ ᱠᱟᱱ ᱠᱷᱟᱡ, ᱫᱮᱞᱟ ᱦᱤᱡᱩᱜ ᱛᱟᱵᱚᱱ ᱯᱮ᱾ ᱟᱪᱪᱷᱟ, ᱛᱮᱦᱮᱧ ᱱᱚᱣᱟ ᱡᱟᱦᱟᱸ ᱞᱮᱠᱟ ᱱᱮᱛᱨᱤᱛᱛᱚ ᱨᱮᱱᱟᱜ ᱠᱟᱛᱷᱟᱢ ᱞᱟᱹᱭ ᱠᱮᱫᱟ, ᱛᱮᱦᱮᱧ ᱫᱚ ᱵᱤᱡᱮᱯᱤ ᱨᱮ ᱵᱟᱝ ᱴᱤᱮᱢᱥᱤ ᱨᱮ ᱟᱨᱦᱚᱸ ᱥᱤᱯᱤᱮᱢ ᱨᱮ ᱟᱨ ᱱᱤᱝᱠᱟᱹ ᱡᱟᱦᱟᱸ ᱡᱟᱦᱟᱸ ᱠᱚᱝᱜᱨᱮᱥ, ᱱᱤᱝᱠᱟᱹ ᱡᱟᱦᱟᱸ ᱛᱤᱱᱟᱹᱜ ᱨᱟᱡᱽᱱᱤᱛᱤ ᱫᱚᱞ ᱨᱮ ᱢᱮᱱᱟᱜ ᱠᱚᱣᱟ, ᱱᱩᱠᱩ ᱡᱷᱚᱛᱚ ᱫᱚᱞ ᱨᱮᱱ ᱠᱟᱛᱷᱟ, ᱢᱟᱱᱮ ᱛᱮᱦᱮᱧ ᱡᱟᱦᱟᱸ ᱜᱟᱹᱠᱷᱩᱲᱟᱱ ᱜᱚᱢᱠᱮ ᱠᱚ ᱥᱮ ᱟᱹᱭᱩᱨᱤᱭᱟᱹ ᱜᱚᱢᱠᱮ ᱠᱚ ᱢᱮᱱᱟᱜ ᱠᱚᱣᱟ, ᱱᱩᱠᱩ ᱢᱟᱠᱚ ᱞᱟᱹᱭ ᱫᱟ, ᱟᱞᱮ ᱫᱚ ᱟᱹᱫᱤᱵᱟᱹᱥᱤ ᱤᱫᱤ ᱠᱟᱛᱮ ᱟᱹᱰᱤ ᱠᱤᱪᱷᱩ ᱞᱮ ᱠᱟᱹᱢᱤ ᱠᱟᱱᱟᱞᱮ᱾ ᱢᱮᱱᱠᱷᱟᱱ ᱟᱨ ᱟᱢ ᱢᱟᱢ ᱞᱟᱹᱭ ᱫᱟ ᱡᱮ ᱛᱮᱦᱮᱧ ᱟᱭᱮᱥᱮᱯᱷ ᱜᱮ ᱥᱟᱫᱷᱤᱱ ᱵᱷᱟᱵᱛᱮ ᱨᱚᱲ ᱦᱚᱪᱚᱣᱟᱜᱼᱟᱭ᱾ ᱛᱟᱦᱞᱮ ᱪᱮᱫ ᱮᱢ ᱞᱟᱹᱭᱟ ᱱᱚᱣᱟ ᱤᱫᱤ ᱠᱟᱛᱮ? ᱵᱟᱝ, ᱡᱩᱫᱤ ᱠᱟᱹᱢᱤ ᱨᱮᱭᱟᱜ ᱠᱟᱛᱷᱟ ᱵᱚᱱ ᱨᱚᱲ ᱞᱮᱠᱷᱟᱡ, ᱠᱟᱹᱢᱤ ᱡᱩᱫᱤ ᱵᱚᱱ ᱧᱮᱞ ᱞᱮᱠᱷᱟᱡ, ᱟᱵᱚ ᱵᱷᱟᱨᱚᱛ ᱵᱚᱨᱥᱚ ᱥᱟᱹᱫᱷᱤᱱ ᱠᱟᱛᱮ 75 ᱵᱚᱪᱷᱚᱨ ᱯᱞᱟᱥ ᱦᱩᱭᱱᱟ᱾ ᱮᱠᱫᱚᱢ᱾ 75 ᱵᱚᱪᱷᱚᱨ ᱯᱞᱟᱥ ᱦᱩᱭ ᱞᱮᱱᱠᱷᱟᱡ, ᱥᱟᱹᱨᱤ ᱠᱟᱛᱷᱟ, ᱟᱵᱚ ᱱᱚᱣᱟ ᱴᱮᱠᱱᱤᱠᱮᱞᱤ ᱦᱚᱸ ᱜᱩᱱᱟᱹᱱ ᱦᱩᱭᱩᱜᱼᱟ, ᱟᱵᱚᱣᱟᱜ ᱡᱮᱢᱚᱱ ᱟᱵᱮᱜᱽ ᱢᱮᱱᱟᱜᱼᱟ᱾ 75 ᱵᱚᱪᱷᱚᱨ ᱡᱩᱫᱤ ᱵᱚᱱ ᱧᱮᱞ ᱞᱮᱠᱷᱟᱡ, ᱪᱤᱱ ᱦᱚᱸ ᱟᱵᱚ ᱥᱟᱛᱮ ᱥᱟᱹᱫᱷᱤᱱ ᱞᱮᱱᱟ᱾ ᱵᱟᱨᱟᱵᱟᱨᱤ ᱜᱮ ᱡᱟᱯᱟᱱ ᱥᱮ ᱟᱭᱢᱟ ᱟᱭᱢᱟ ᱫᱤᱥᱚᱢ ᱢᱮᱱᱟᱜᱼᱟ, ᱡᱟᱦᱟᱸ ᱠᱚᱫᱚ ᱵᱚᱱ ᱢᱮᱛᱟᱜ ᱠᱟᱱᱟ ᱥᱚᱵᱪᱮ ᱴᱚᱯ ᱞᱮᱵᱮᱞ ᱨᱮᱭᱟᱜ ᱫᱤᱥᱚᱢ ᱠᱟᱱᱟ, ᱴᱮᱠᱱᱳᱞᱚᱡᱤ, ᱡᱩᱫᱽᱫᱷᱚ ᱥᱛᱚᱨ ᱵᱟ ᱵᱤᱵᱷᱤᱱᱱᱚ ᱫᱤᱠ ᱫᱤᱭᱮ᱾ ᱛᱚ ᱟᱵᱚ ᱡᱩᱫᱤ ᱢᱟᱥᱮ ᱥᱟᱹᱨᱤᱱᱟᱜ ᱢᱟᱥᱮ ᱞᱟᱹᱭ ᱛᱟᱵᱚᱱ ᱯᱮ, ᱟᱵᱚ ᱟᱹᱫᱤᱵᱟᱹᱥᱤ ᱠᱚᱣᱟᱜ, ᱟᱯᱮ ᱯᱮ ᱧᱮᱞᱟ ᱟᱯᱮ ᱮᱞᱟᱠᱟ ᱨᱮ, ᱡᱟᱦᱟᱸ ᱨᱮᱫᱚ ᱵᱟᱝ, ᱫᱤᱠᱩᱣᱟᱜ ᱟᱛᱳ ᱪᱟᱞᱟᱜ ᱢᱮ, ᱩᱱᱠᱩᱣᱟᱜ ᱰᱟᱦᱟᱨ ᱫᱚ ᱴᱷᱤᱠ ᱜᱮᱭᱟ, ᱟᱵᱚ ᱟᱹᱫᱤᱵᱟᱹᱥᱤᱭᱟᱜ ᱰᱟᱦᱟᱨ ᱵᱟᱝ ᱢᱚᱡᱟ᱾ ᱦᱚᱭᱛᱳ ᱫᱤᱠᱩ ᱴᱚᱞᱟ ᱨᱮᱭᱟᱜ ᱥᱟᱥᱛᱷᱚ ᱠᱮᱱᱫᱨᱚ ᱫᱚ ᱡᱷᱟᱠ ᱡᱷᱟᱠ ᱠᱟᱱᱟ, ᱟᱢᱟᱜ ᱥᱟᱥᱛᱷᱚ ᱠᱮᱱᱫᱨᱚ ᱫᱚ ᱦᱚᱭᱛᱳ ᱨᱟᱹᱯᱩᱫ ᱠᱟᱱᱟ, ᱛᱤᱥ ᱠᱷᱚᱡ ᱦᱚᱸ ᱵᱟᱹᱱᱩᱜᱼᱟ᱾ ᱟᱢᱟᱜ ᱚᱱᱛᱮ ᱨᱮ ᱥᱠᱩᱞ ᱨᱮ ᱴᱷᱤᱠ ᱴᱷᱟᱠ ᱢᱟᱥᱴᱟᱨ ᱵᱟᱭ ᱦᱤᱡᱩᱜ ᱠᱟᱱᱟ, ᱥᱤᱠᱠᱷᱚᱠ ᱵᱟᱹᱱᱩᱜ ᱠᱚᱣᱟ, ᱩᱱᱠᱩᱣᱟᱜ ᱥᱠᱩᱞ ᱨᱮᱫᱚ ᱴᱷᱤᱠ ᱜᱮᱭᱟ᱾ ᱡᱩᱫᱤ ᱵᱚᱱ ᱧᱮᱞᱟ, ᱟᱵᱚᱣᱟᱜ ᱥᱟᱨᱵᱷᱮ ᱡᱮᱴᱟᱭ ᱞᱟᱹᱭᱫᱟ, ᱟᱵᱚ ᱵᱷᱟᱨᱚᱛ ᱵᱚᱨᱥᱚ ᱨᱮᱭᱟᱜ ᱟᱵᱚ ᱟᱹᱫᱤᱵᱟᱹᱥᱤ ᱠᱚᱣᱟᱜ ᱥᱤᱠᱠᱷᱟᱨ ᱜᱚᱲ ᱦᱟᱨ ᱦᱩᱭᱩᱜ ᱠᱟᱱᱟ 50% ᱦᱚᱸ ᱠᱚᱢ, ᱚᱱᱟ ᱥᱟᱨᱵᱷᱮ᱾ ᱟᱨ ᱵᱟᱥᱛᱚᱵ ᱡᱩᱫᱤ ᱵᱚᱱ ᱧᱮᱞ ᱞᱮᱠᱷᱟᱡ, ᱟᱵᱚ ᱥᱤᱠᱠᱷᱟᱨ ᱦᱟᱨ 30% ᱦᱚᱸ ᱯᱟᱥᱮᱡ ᱵᱟᱭ ᱠᱚᱢᱟᱣᱟ᱾ ᱪᱮᱫᱟᱜ? ᱡᱩᱫᱤ ᱥᱚᱴᱷᱤᱠ ᱵᱷᱟᱵᱮ ᱠᱚ ᱠᱟᱹᱢᱤ ᱞᱮᱠᱷᱟᱡ, 1962 ᱠᱷᱚᱱ ᱨᱤᱡᱟᱨᱵᱷᱮᱥᱚᱱ ᱪᱟᱞᱟᱜ ᱠᱟᱱᱟ, ᱛᱟᱦᱚᱞᱮ ᱛᱮᱦᱮᱧ ᱫᱚ ᱟᱵᱚ ᱫᱚ ᱪᱮᱫᱟᱜ ᱩᱱᱟᱹᱜ ᱛᱟᱭᱱᱚᱢ ᱨᱮᱫᱚ ᱵᱚᱱ ᱛᱟᱦᱮᱸ ᱠᱚᱜᱼᱟ? ᱢᱤᱫᱴᱮᱡ ᱡᱟᱹᱛᱤ ᱞᱟᱦᱟᱜ ᱛᱮ 50 ᱵᱚᱪᱷᱚᱨ ᱞᱟᱜᱟᱜᱼᱟ, ᱥᱮ ᱡᱟᱭᱜᱟ 25 ᱵᱚᱪᱷᱚᱨ ᱯᱞᱟᱥᱚᱜ ᱠᱟᱱᱟ᱾ ᱟᱪᱪᱷᱟ, ᱚᱸᱰᱮ ᱱᱤᱛᱚᱜ ᱡᱟᱦᱟᱸ ᱞᱮᱠᱟ ᱠᱩᱠᱞᱤ ᱨᱟᱠᱟᱵ ᱠᱟᱱᱟ ᱡᱮ ᱮᱴᱟᱜ ᱮᱴᱟᱜ ᱫᱚᱞ ᱨᱮᱱ ᱡᱟᱦᱟᱸᱭ ᱡᱩᱫᱤ ᱱᱤᱛᱚᱜ ᱡᱷᱟᱲᱜᱨᱟᱢ ᱞᱳᱠᱥᱚᱵᱷᱟ ᱠᱷᱚᱱᱟᱜ ᱡᱮ ᱡᱟᱦᱟᱸ ᱞᱮᱠᱟᱧ ᱞᱟᱹᱭ ᱠᱮᱫᱟ ᱢᱤᱫ ᱫᱤᱱ ᱞᱟᱦᱟ ᱡᱮ ᱩᱢᱟ ᱥᱚᱨᱮᱱᱮ ᱪᱟᱞᱟᱣ ᱟᱠᱟᱱ ᱛᱟᱵᱚᱱᱟᱭ, ᱛᱟᱨᱯᱚᱨᱮ ᱱᱤᱛᱚᱜ ᱠᱩᱱᱟᱨ ᱦᱮᱢᱵᱨᱚᱢ ᱡᱟᱦᱟᱸ ᱞᱮᱠᱟ ᱢᱮᱱᱟᱭᱟ, ᱟᱨᱦᱚᱸ ᱚᱱᱟ ᱞᱟᱦᱟᱛᱮ ᱟᱨᱦᱚᱸ ᱟᱹᱰᱤ ᱟᱭᱢᱟ ᱠᱚ ᱪᱟᱞᱟᱣ ᱟᱠᱟᱱᱟ ᱠᱚ᱾ ᱱᱩᱠᱩ ᱡᱟᱦᱟᱸ ᱛᱤᱱᱟᱹᱜ ᱜᱟᱱ ᱫᱟᱹᱵᱤ ᱠᱚ ᱨᱟᱠᱟᱵ ᱟᱠᱟᱫᱟ ᱠᱚ, ᱢᱮᱱᱠᱷᱟᱱ ᱡᱟᱦᱟᱸ ᱱᱤᱛ ᱫᱟᱨᱟᱭ ᱠᱟᱱ ᱱᱚᱣᱟ ᱞᱳᱠᱥᱚᱵᱷᱟ ᱱᱤᱨᱵᱟᱪᱚᱱ ᱨᱮ ᱟᱢ ᱡᱩᱫᱤᱢ ᱡᱤᱛᱠᱟᱹᱨᱚᱜ ᱛᱟᱵᱚᱱᱟ, ᱟᱢᱟᱜ ᱪᱮᱫ ᱱᱤᱝᱠᱟᱹᱱᱟᱜ ᱢᱩᱬᱩᱫ ᱫᱟᱹᱵᱤ ᱠᱚ ᱢᱮᱱᱟᱜ ᱛᱟᱢᱟ ᱡᱟᱦᱟᱸ ᱫᱚ ᱟᱢ ᱯᱟᱨᱞᱟᱢᱮᱱᱴ ᱨᱮᱢ ᱨᱚᱲ ᱞᱟᱹᱜᱤᱫᱚᱜ ᱠᱟᱱᱟ? ᱦᱮᱸ, ᱱᱚᱣᱟ ᱫᱤᱠ ᱫᱤᱭᱮ ᱟᱹᱰᱤ ᱥᱟᱨᱦᱟᱣ ᱤᱧ ᱪᱟᱞ ᱟᱠᱚᱣᱟ ᱯᱟᱨᱴᱤ ᱡᱟᱦᱟᱸ ᱨᱟᱡᱽᱡᱚ ᱥᱛᱚᱨ ᱢᱮᱱᱟᱜ ᱠᱚᱣᱟ, ᱨᱟᱡᱽᱡᱚ ᱥᱛᱚᱨ ᱨᱮᱱ, ᱢᱟᱱᱮ ᱢᱩᱞ ᱢᱤᱫᱴᱮᱡ ᱯᱟᱨᱴᱤ ᱫᱚ ᱟᱵᱚ ᱵᱷᱟᱨᱚᱛ ᱫᱤᱥᱚᱢ ᱫᱚ ᱟᱹᱰᱤ ᱢᱟᱨᱟᱝ ᱫᱤᱥᱚᱢ ᱠᱟᱱᱟ᱾ ᱱᱚᱰᱮ ᱫᱚ ᱵᱤᱵᱷᱤᱱᱱᱚ ᱱᱟᱱᱟ ᱵᱷᱟᱥᱤ ᱱᱟᱱᱟ ᱢᱚᱛ ᱠᱚᱵᱚᱱ ᱢᱮᱱᱟ, ᱟᱭᱢᱟ ᱫᱤᱠ ᱫᱤᱭᱮ ᱵᱮᱱᱟᱣ ᱠᱟᱱᱟ᱾ ᱯᱨᱚᱛᱷᱚᱢ ᱢᱟᱧ ᱞᱟᱹᱭᱟ ᱟᱵᱚᱣᱟᱜ ᱫᱮᱥᱮᱨ ᱥᱩᱨᱚᱠᱠᱷᱟ ᱵᱮᱵᱚᱥᱛᱷᱟ ᱱᱤᱭᱮᱛᱮ, ᱮᱠ ᱱᱟᱢᱵᱟᱨ ᱱᱚᱣᱟ ᱫᱚ ᱫᱚᱦᱚᱭ ᱛᱮᱜᱮ ᱦᱩᱭᱩᱜ ᱛᱟᱵᱚᱱᱟ, ᱡᱮᱦᱮᱛᱩ ᱟᱵᱚ ᱫᱤᱥᱚᱢ ᱨᱮᱵᱚᱱ ᱛᱟᱦᱮᱱ ᱠᱟᱱᱟ᱾ ᱟᱢ ᱡᱩᱫᱤ ᱥᱩᱨᱚᱠᱠᱷᱟ ᱵᱮᱵᱚᱥᱛᱷᱟ ᱴᱷᱤᱠ ᱵᱟᱝ ᱛᱟᱦᱮᱱ ᱛᱟᱢ ᱠᱷᱟᱡ, ᱚᱱᱟᱛᱮᱧ ᱢᱮᱱᱟ ᱱᱚᱣᱟ ᱫᱤᱥᱚᱢ ᱨᱮᱭᱟᱜ ᱥᱩᱨᱚᱠᱠᱷᱟ ᱵᱮᱵᱚᱥᱛᱷᱟ ᱮᱵᱚᱝ ᱥᱤᱠᱠᱷᱟ, ᱟᱨ ᱫᱤᱛᱤᱭᱚᱛ ᱦᱩᱭᱩᱜ ᱠᱟᱱᱟ ᱡᱚᱵ ᱨᱤᱞᱮᱴᱮᱰ᱾ ᱡᱚᱵ ᱨᱤᱞᱮᱴᱮᱰ ᱟᱵᱚ ᱦᱚᱞᱟ ᱢᱟᱦᱱᱫᱮᱨ, ᱦᱚᱞᱟ ᱜᱮ ᱡᱮᱴᱟ ᱵᱚᱱ ᱧᱮᱞ ᱠᱮᱫᱟ, ᱡᱮᱴᱟ ILO ᱨᱮᱭᱟᱜ ᱨᱤᱯᱳᱨᱴ ᱠᱟᱱᱟ, ᱡᱮ ᱦᱟᱯᱮᱱ ᱫᱤᱱ ᱨᱮ ᱥᱟᱫᱷᱤᱱᱚᱛᱟ ᱯᱚᱨ ᱥᱚᱵᱪᱮᱭᱮ ᱵᱮᱠᱟᱨᱚᱛᱛᱚ ᱦᱟᱨ ᱱᱤᱛᱚᱜ ᱥᱮᱴᱮᱨ ᱟᱠᱟᱱᱟ᱾ ᱥᱮᱱᱴᱨᱟᱞ ᱜᱚᱵᱷᱚᱨᱱᱢᱮᱱᱴ ᱵᱚᱱ ᱢᱮᱱ, ᱥᱴᱮᱴ ᱜᱚᱵᱷᱚᱨᱱᱢᱮᱱᱴ ᱵᱚᱱ ᱢᱮᱱ, ᱱᱚᱣᱟ ᱡᱟᱛᱮ ᱟᱜᱟᱢᱤ ᱫᱤᱱ ᱨᱮ ᱟᱵᱚ ᱢᱚᱡᱽ ᱛᱮ ᱡᱟᱛᱮ ᱱᱤᱭᱳᱜᱽ ᱯᱨᱚᱥᱮᱥ ᱩᱥᱟᱹᱨᱟ ᱛᱮ ᱦᱩᱭᱩᱜ ᱢᱟ, ᱴᱮᱠᱱᱳᱞᱚᱡᱤ ᱰᱮᱵᱷᱞᱚᱯᱢᱮᱱᱴ ᱠᱟᱱᱟ᱾ ᱟᱨ ᱡᱟᱦᱟᱸ ᱡᱟᱦᱟᱸ ᱥᱩᱱᱱᱚ ᱯᱚᱫ ᱛᱟᱦᱮᱱᱟ, ᱡᱮᱢᱚᱱ ᱨᱮᱞ ᱵᱚᱱ ᱧᱮᱞ ᱟᱠᱟᱫᱟ, ᱨᱮᱞ ᱨᱮ ᱡᱚᱛᱷᱮᱥᱴᱚ ᱯᱚᱨᱤᱢᱟᱱ ᱵᱷᱮᱠᱮᱱᱥᱤ ᱢᱮᱱᱟᱜᱼᱟ᱾ ᱟᱵᱚ ST ᱟᱜ ᱦᱚᱸ ᱚᱸᱰᱮ ᱯᱩᱨᱟᱹ ᱯᱨᱚᱪᱩᱨ ᱯᱚᱨᱤᱢᱟᱱ ᱵᱷᱮᱠᱮᱱᱥᱤ ᱛᱟᱦᱮᱱ ᱠᱟᱱᱟ, ᱠᱤᱱᱛᱩ ᱱᱤᱭᱳᱜᱽ ᱜᱮ ᱵᱟᱝ ᱦᱩᱭᱩᱜ ᱠᱟᱱᱟ᱾ ᱟᱵᱚ ᱵᱚᱱ ᱧᱮᱞ ᱮᱫᱟ ᱱᱚᱣᱟ ᱥᱮᱱᱴᱨᱟᱞ ᱜᱚᱵᱷᱚᱨᱱᱢᱮᱱᱴ ᱨᱮ ᱡᱟᱦᱟᱸ ᱢᱤᱞᱤᱴᱟᱨᱤ, ᱯᱮᱨᱟᱢᱤᱞᱤᱴᱟᱨᱤ ᱨᱮ ᱮᱠᱫᱚᱢ ᱥᱩᱱᱱᱚ ᱯᱚᱫ ᱯᱷᱟᱸᱠᱟ ᱢᱮᱱᱟᱜᱼᱟ᱾ ᱱᱚᱣᱟ ᱠᱚᱫᱚ ᱟᱨᱦᱚᱸ ᱵᱤᱵᱷᱤᱱᱱᱚ ᱨᱚᱠᱚᱢ ᱡᱮᱱᱟᱨᱮᱞ ᱤᱥᱩ ᱢᱮᱱᱟᱜᱼᱟ, ᱱᱚᱣᱟ ᱢᱟ ᱚᱵᱚᱥᱥᱳᱭ ᱛᱟᱦᱮᱱ ᱜᱮ᱾ ᱟᱨ ᱱᱤᱛᱚᱜ ᱟᱵᱚᱣᱟᱜ ᱤᱧ ᱞᱟᱹᱭᱫᱟ, ᱟᱵᱚ ᱥᱟᱱᱛᱟᱲ ᱠᱚᱣᱟᱜ ᱢᱩᱞ ᱰᱤᱢᱟᱱᱰ ᱫᱚ ᱱᱚᱰᱮᱧ ᱫᱚᱦᱚᱭᱮᱫᱟ ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ᱾ ᱱᱚᱣᱟ ᱡᱮᱦᱮᱛᱩ ᱥᱚᱝᱵᱤᱫᱷᱟᱱ ᱨᱮᱭᱟᱜ ᱯᱟᱨᱴ ᱢᱮᱱᱟᱜ ᱛᱟᱵᱚᱱ ᱛᱮᱜᱮ ᱟᱵᱚᱣᱟᱜ ᱱᱚᱰᱮ ᱴᱮᱠ ᱢᱮᱱᱟᱜ ᱛᱟᱵᱚᱱᱟ, ᱴᱨᱟᱭᱵᱟᱞ ᱮᱰᱵᱟᱭᱡᱟᱨᱤ ᱠᱟᱣᱩᱱᱥᱤᱞ ᱢᱮᱱᱟᱜᱼᱟ᱾ ᱦᱳᱭ, ᱦᱳᱭ᱾ ᱠᱤᱱᱛᱩ ᱚᱱᱟ ᱫᱚ ᱪᱮᱫ ᱵᱚᱱ ᱧᱮᱞ ᱮᱫᱟ, ᱵᱚᱪᱷᱚᱨ ᱨᱮ ᱯᱟᱥᱮᱡ ᱢᱤᱫᱴᱮᱡ ᱠᱳᱞᱠᱟᱛᱟ ᱨᱮᱠᱚ ᱦᱳᱴᱮᱞ ᱨᱮᱠᱚ ᱡᱚᱢ ᱮᱫᱟ, ᱵᱚᱞᱮ ᱢᱤᱴᱤᱝ ᱦᱩᱭᱱᱟ᱾ ᱟᱪᱪᱷᱟ᱾ ᱠᱤᱱᱛᱩ ᱚᱱᱟ ᱨᱮᱭᱟᱜ ᱪᱮᱫ ᱠᱟᱹᱢᱤ ᱱᱤᱛ ᱦᱚᱸ ᱵᱟᱵᱚᱱ ᱵᱩᱡᱷᱟᱹᱣ ᱟᱠᱟᱫᱟ᱾ ᱛᱟᱨᱯᱚᱨ ᱫᱤᱛᱤᱭᱚ ᱱᱟᱢᱵᱟᱨ ᱡᱟᱦᱟᱸ ᱵᱚᱱ ᱢᱮᱱᱮᱫ ᱠᱟᱱ ITDP ᱮᱞᱟᱠᱟ, ᱤᱱᱴᱮᱜᱨᱮᱴᱮᱰ ᱴᱨᱟᱭᱵᱟᱞ ᱰᱮᱵᱷᱞᱚᱯᱢᱮᱱᱴ ᱮᱨᱤᱭᱟ, ᱱᱚᱣᱟ ᱫᱚ ᱥᱚᱝᱵᱤᱫᱷᱟᱱ ᱨᱮᱜᱮ ᱢᱮᱱᱟᱜᱼᱟ᱾ ᱦᱳᱭ᱾ ᱚᱱᱟᱨᱮ ᱢᱮᱱ ᱢᱮᱱᱟᱜᱼᱟ ᱡᱮ ᱯᱨᱚᱛᱮᱠᱴᱤ ᱟᱹᱫᱤᱵᱟᱹᱥᱤ ᱮᱞᱟᱠᱟ ᱟᱞᱟᱫᱟ ᱵᱷᱟᱵᱮ ᱢᱤᱫᱴᱮᱱ ᱟᱧᱪᱚᱞᱤᱠ ᱵᱮᱵᱚᱥᱛᱷᱟ ᱥᱟᱛᱷᱮ ᱥᱟᱛᱷᱮ ᱚᱱᱟ ᱟᱞᱟᱫᱟ ᱵᱷᱟᱵᱮ ᱪᱤᱱᱦᱤᱛᱚ ᱠᱚᱨᱚᱱ᱾ ᱡᱮ ᱤᱧ ᱦᱚᱸ ᱡᱩᱫᱤᱧ ᱨᱚᱲ ᱯᱮ ᱠᱟᱱᱟ, ᱡᱟᱦᱟᱸᱭ ᱡᱩᱫᱤ ᱯᱮ ᱧᱮᱞᱮᱫ ᱠᱟᱱ ᱵᱷᱤᱰᱤᱭᱳ, ᱤᱧ ᱥᱟᱛᱮ ᱨᱚᱲ ᱨᱚᱲ ᱛᱩᱞᱩᱡ ᱟᱯᱮ ᱦᱚᱸ ᱜᱩᱜᱩᱞ ᱨᱮ ᱥᱟᱨᱪ ᱯᱮ ITDP, ᱚᱱᱠᱟ ᱯᱮ ᱥᱟᱨᱪ ᱯᱮ, ᱚᱸᱰᱮ ᱯᱮ ᱧᱮᱞᱟ ᱴᱳᱴᱟᱞ ᱢᱮᱱᱟᱜᱼᱟ᱾ ᱡᱮ ᱚᱠᱟᱨᱮ ᱛᱤᱱᱟᱹᱜ ᱢᱮᱱᱟᱜᱼᱟ, ᱛᱤᱱᱟᱹᱜ ᱯᱟᱭᱥᱟ ᱦᱤᱡᱩᱜ ᱠᱟᱱᱟ, ᱛᱤᱱᱟᱹᱜ ᱨᱟᱥᱛᱟ ᱦᱤᱡᱩᱜ ᱠᱟᱱᱟ, ᱛᱤᱱᱟᱹᱜ ᱥᱟᱥᱛᱷᱚ ᱦᱤᱡᱩᱜ ᱠᱟᱱᱟ, ᱠᱳᱱᱳ ᱦᱤᱥᱟᱹᱵ ᱵᱟᱹᱱᱩᱜᱼᱟ᱾ ᱚᱱᱟ ᱯᱟᱭᱥᱟ ᱛᱮ ᱮᱴᱟᱜ ᱮᱴᱟᱜ ᱠᱚ ᱠᱟᱹᱢᱤᱭᱮᱫᱟ᱾ ᱤᱧ ᱫᱟᱹᱵᱤᱧ ᱫᱚᱦᱚᱭᱟ, ᱚᱱᱟ ᱴᱟᱠᱟ ᱡᱟᱛᱮ ᱟᱵᱚᱣᱟᱜ ᱴᱟᱠᱟ ᱟᱵᱚᱣᱟᱜ ᱠᱟᱹᱢᱤ ᱨᱮ ᱞᱟᱜᱟᱜ ᱢᱟ᱾ ᱟᱨ ᱫᱤᱛᱤᱭᱚᱛᱚ ᱡᱟᱦᱟᱸᱢ ᱞᱟᱹᱭ ᱠᱮᱫ, ᱡᱟᱦᱟᱸ ᱥᱟᱱᱛᱟᱞᱤ ᱮᱰᱩᱠᱮᱥᱚᱱ ᱵᱳᱨᱰ, ᱱᱚᱣᱟᱴᱟᱜ ᱢᱟ ᱢᱮᱱᱟᱜ ᱜᱮ᱾ ᱟᱨ ᱡᱟᱦᱟᱸ ᱢᱩᱞ ᱯᱷᱳᱠᱟᱥ ᱤᱧ ᱫᱚᱦᱚᱭᱮᱫᱟ ᱟᱨ ᱢᱤᱫᱴᱮᱡ, ᱡᱟᱦᱟᱸ ᱟᱹᱫᱤᱵᱟᱹᱥᱤ ᱨᱮᱡᱤᱢᱮᱱᱴ᱾ ᱟᱹᱫᱤᱵᱟᱹᱥᱤ ᱨᱮᱡᱤᱢᱮᱱᱴ ᱟᱵᱚ ᱵᱚᱱ ᱵᱟᱲᱟᱭᱟ ᱡᱮ ᱥᱟᱫᱷᱤᱱᱚᱛᱟ ᱯᱨᱚᱛᱷᱚᱢ ᱟᱵᱚ ᱵᱚᱱ ᱞᱟᱹᱲᱦᱟᱹᱭ ᱞᱮᱱᱟ, ᱠᱤᱱᱛᱩ ᱱᱤᱛᱚᱜ ᱟᱵᱚᱣᱟᱜ ᱨᱮᱡᱤᱢᱮᱱᱴ ᱵᱟᱹᱱᱩᱜ ᱛᱟᱵᱚᱱᱟ᱾ ᱚᱱᱟ ᱦᱩᱭ ᱞᱮᱱᱠᱷᱟᱱ ᱪᱮᱫ ᱪᱤᱠᱟᱹᱜᱼᱟ? ᱟᱵᱚᱣᱟᱜ ᱢᱤᱫᱴᱮᱡ ᱟᱹᱫᱤᱵᱟᱹᱥᱤᱭᱟᱜ ᱚᱥᱛᱤᱛᱛᱚ ᱢᱟ ᱛᱟᱦᱮᱱ ᱠᱟᱱ ᱜᱮ, ᱫᱤᱛᱤᱭᱚᱛᱚ ᱟᱵᱚ ᱤᱭᱚᱝ ᱡᱮᱱᱟᱨᱮᱥᱚᱱ ᱡᱟᱦᱟᱸᱭ ᱯᱷᱩᱴᱵᱚᱞ ᱠᱚ ᱮᱱᱮᱡᱟ, ᱱᱮᱪᱟᱨᱟᱞ ᱴᱮᱞᱮᱱᱴ ᱢᱮᱱᱟᱜᱼᱟ, ᱦᱳᱭ, ᱦᱳᱭ᱾ ᱯᱷᱩᱴᱵᱚᱞ ᱢᱮᱱᱟᱜᱼᱟ, ᱛᱟᱦᱚᱞᱮ ᱵᱤᱥᱮᱥ ᱠᱟᱛᱮ ᱡᱩᱫᱤ ᱫᱤᱥᱚᱢ ᱥᱮᱵᱟ ᱨᱮᱵᱚᱱ ᱵᱚᱞᱚ ᱞᱮᱱᱠᱷᱟᱡ, ᱪᱟᱹᱠᱨᱤ ᱵᱟᱹᱠᱨᱤ ᱦᱚᱸ ᱦᱩᱭᱩᱜ ᱠᱟᱱᱟ, ᱯᱞᱟᱥ ᱫᱤᱥᱚᱢ ᱥᱮᱵᱟ ᱦᱚᱸ ᱦᱩᱭᱩᱜ ᱠᱟᱱᱟ᱾ ᱱᱚᱝᱠᱟᱱᱟᱜ ᱜᱮ ᱵᱮᱥ ᱠᱚᱭᱮᱠᱴᱟ ᱟᱭᱢᱟ ᱜᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱨ ᱱᱤᱛᱚᱜ ᱡᱟᱦᱟᱸ ᱞᱮᱠᱟ ᱱᱚᱣᱟ ᱡᱟᱦᱟᱸ ᱞᱮᱠᱟ ᱱᱤᱨᱵᱟᱪᱚᱱ ᱥᱩᱨᱩᱜ ᱠᱟᱱᱟ, ᱡᱟᱦᱟᱸ ᱞᱮᱠᱟ ᱱᱤᱛᱚᱜ ᱯᱨᱚᱪᱟᱨ ᱠᱟᱹᱢᱤ ᱠᱚ ᱛᱤᱱᱟᱹᱜ ᱴᱟ ᱞᱟᱦᱟ ᱟᱠᱟᱱᱟ? ᱯᱨᱚᱪᱟᱨ ᱠᱟᱹᱢᱤ ᱡᱳᱨᱫᱟᱨ ᱜᱮ ᱪᱟᱞᱟᱜ ᱠᱟᱱᱟ᱾ ᱡᱮᱢᱚᱱ ᱯᱨᱚᱪᱟᱨ ᱨᱮᱭᱟᱜ ᱫᱚ ᱟᱭᱢᱟ ᱨᱚᱠᱚᱢ ᱛᱟᱹᱨᱤᱠᱟ ᱢᱮᱱᱟᱜᱼᱟ, ᱡᱮ ᱛᱮᱦᱮᱧ ᱫᱚ ᱟᱭᱢᱟ ᱨᱚᱠᱚᱢ ᱴᱤᱢ ᱦᱟᱱᱛᱮ ᱱᱟᱛᱮ ᱠᱚ ᱪᱟᱞᱟᱣ ᱠᱟᱱᱟ᱾ ᱤᱧ ᱫᱚ ᱱᱚᱰᱮ ᱥᱴᱮ ᱢᱤᱱᱟᱹᱧᱟ, ᱟᱨ ᱵᱤᱵᱷᱤᱱᱱᱚ ᱡᱚᱱ ᱧᱟᱯᱟᱢᱚᱜ ᱠᱚ ᱦᱤᱡᱩᱜ ᱠᱟᱱᱟ᱾ ᱛᱚ ᱟᱯᱮ ᱱᱟᱦᱟᱜ ᱢᱚᱴᱟᱢᱩᱴᱤ 2-1 ᱫᱤᱱ ᱢᱚᱫᱽᱫᱷᱮ ᱨᱮᱜᱮ ᱟᱞᱮ ᱦᱟᱸᱜ ᱱᱚᱰᱮ ᱱᱚᱣᱟ ᱯᱟᱨᱴᱤ ᱨᱮᱱ ᱪᱮᱭᱟᱨᱢᱮᱱ ᱱᱚᱣᱥᱟᱫ ᱥᱤᱫᱫᱤᱠᱤ ᱵᱷᱟᱭᱡᱟᱱ ᱱᱚᱰᱮ ᱦᱤᱡᱩᱜ ᱠᱟᱱᱟ, ᱱᱚᱣᱟ ᱜᱳᱞᱛᱳᱲ ᱨᱮᱜᱮ᱾ ᱛᱟᱨᱯᱚᱨᱮ ᱦᱟᱸᱜ ᱳᱯᱮᱱ ᱯᱷᱤᱞᱰ ᱨᱮ ᱟᱨᱦᱚᱸ ᱯᱷᱮᱰᱚᱜ ᱦᱩᱭᱩᱜ ᱠᱟᱱᱟ᱾ ᱟᱨ ᱫᱤᱛᱤᱭᱚᱛᱚ, ᱡᱮ ᱦᱤᱥᱟᱹᱵ ᱛᱮ ᱥᱟᱲᱟ ᱧᱟᱢᱚᱜ ᱠᱟᱱᱟ, ᱤᱧ ᱦᱚᱸ ᱵᱟᱹᱧ ᱟᱥᱟ ᱞᱮᱱᱟ᱾ ᱢᱤᱫᱴᱮᱱ ᱢᱚᱱᱮ ᱦᱩᱭᱩᱜ ᱠᱟᱱᱟ ᱡᱮ ᱯᱚᱞᱤᱴᱤᱠᱮᱞ ᱢᱤᱫᱴᱮᱱ ᱨᱤᱵᱷᱚᱞᱩᱥᱚᱱ ᱦᱮᱡ ᱟᱠᱟᱱᱟ, ᱡᱮ ᱩᱱᱟᱹᱜ ᱫᱤᱱ ᱫᱚ ᱯᱟᱥᱮᱡ ᱟᱭᱢᱟ ᱦᱚᱲ ᱠᱚ ᱢᱮᱱᱮᱫ ᱠᱟᱱ ᱛᱟᱦᱮᱱᱟ ᱯᱟᱨᱴᱤ ᱨᱮᱧ ᱪᱟᱞᱟᱜᱼᱟ ᱥᱮ ᱵᱟᱹᱧ ᱪᱟᱞᱟᱜᱼᱟ᱾ ᱡᱮᱢᱚᱱ ᱤᱧ ᱫᱚ ᱱᱤᱛ ᱦᱚᱸᱧ ᱢᱮᱱ ᱮᱫᱟ, ᱵᱟᱨ ᱵᱟᱨᱤᱧ ᱢᱮᱱᱟ ᱚᱱᱟ ᱠᱟᱛᱷᱟ, ᱟᱯᱮ ᱱᱮᱛᱨᱤᱛᱵ ᱮᱢ ᱛᱟᱵᱚᱱ ᱯᱮ, ISF ᱨᱮ ᱥᱩᱡᱳᱜᱽ ᱢᱮᱱᱟᱜᱼᱟ, ᱱᱚᱰᱮ ᱦᱤᱡᱩᱜ ᱛᱟᱵᱚᱱ ᱯᱮ, ᱵᱟᱝᱠᱷᱟᱡ ᱨᱮᱦᱚᱸ ᱡᱟᱦᱟᱸ ᱯᱟᱨᱴᱤ ᱨᱮᱜᱮ ᱥᱩᱡᱳᱜᱽ ᱯᱮ ᱧᱟᱢ, ᱟᱯᱮ ᱱᱮᱛᱨᱤᱛᱵ ᱡᱟᱭᱜᱟ ᱨᱮ ᱦᱤᱡᱩᱜ ᱛᱟᱵᱚᱱ ᱯᱮ, ᱚᱱᱟ ᱪᱟᱢᱪᱟᱜᱤᱨᱤ ᱡᱟᱭᱜᱟ ᱨᱮᱫᱚ ᱵᱟᱝ, ᱛᱟᱦᱚᱞᱮ ᱚᱵᱚᱥᱥᱳᱭ ᱠᱟᱹᱢᱤ ᱦᱩᱭᱩᱜᱼᱟ᱾ ᱚᱱᱟ ᱥᱟᱶᱛᱮ ᱛᱮᱦᱮᱧ ᱱᱚᱜᱼᱚᱭ ᱡᱟᱦᱟᱸ ᱞᱮᱠᱟ ᱫᱤᱥᱚᱢ ᱦᱚᱲ ᱟᱢᱟᱜ ᱠᱟᱛᱷᱟ ᱠᱚ ᱟᱸᱡᱚᱢ ᱮᱫᱟ, ᱟᱨ ᱪᱮᱫ ᱠᱷᱟᱹᱛᱤᱨ ᱟᱢ ᱛᱮᱦᱮᱧ ᱱᱚᱰᱮ ᱨᱟᱡᱽᱱᱤᱛᱤ ᱨᱮᱢ ᱦᱮᱡ ᱮᱱᱟ, ᱢᱟᱱᱮ ᱥᱚᱢᱟᱡᱽ ᱱᱤᱛᱤ ᱠᱷᱚᱱ ᱞᱟᱹᱭ ᱠᱟᱛᱮ ᱨᱟᱡᱽᱱᱤᱛᱤ ᱨᱮᱢ ᱦᱮᱡ ᱮᱱᱟ, ᱠᱤᱪᱷᱩ ᱠᱤᱪᱷᱩ ᱦᱚᱲ ᱱᱤᱝᱠᱟᱹᱱᱟᱜ ᱠᱟᱛᱷᱟ ᱦᱚᱸᱠᱚ ᱞᱟᱹᱭ ᱫᱟᱠᱚ ᱡᱮ ᱥᱚᱢᱟᱡᱽ ᱟᱨ ᱥᱟᱢᱟᱡᱤᱠ, ᱱᱚᱣᱟ ᱫᱚ ᱢᱤᱫᱴᱟᱝ ᱠᱟᱛᱷᱟ, ᱢᱟᱱᱮ ᱢᱤᱫᱴᱟᱝ ᱫᱚ ᱵᱟᱝ ᱠᱟᱱᱟ᱾ ᱱᱚᱣᱟ ᱤᱫᱤ ᱠᱟᱛᱮ ᱪᱮᱫ ᱮᱢ ᱞᱟᱹᱭᱟ? ᱥᱚᱢᱟᱡᱽ ᱟᱨ ᱥᱟᱢᱟᱡᱤᱠ᱾ ᱦᱳᱭ, ᱦᱳᱭ, ᱱᱚᱣᱟ ᱫᱚ ᱱᱟᱜ ᱢᱤᱫᱴᱟᱝ ᱵᱟᱝ ᱠᱟᱱᱟ, ᱱᱤᱝᱠᱟᱹᱱᱟᱜ ᱠᱟᱛᱷᱟ ᱠᱚ ᱞᱟᱹᱞᱟᱹᱭ ᱠᱟᱱᱟ ᱠᱚ᱾ ᱟᱨ ᱱᱚᱣᱟ ᱫᱚ ᱦᱟᱸᱜ ᱥᱚᱢᱟᱡᱽ ᱫᱷᱟᱹᱨᱛᱤ ᱨᱮᱭᱟᱜ ᱡᱩᱫᱤ ᱵᱚᱱ ᱞᱟᱹᱭ ᱞᱮᱠᱷᱟᱡ ᱛᱤᱱᱟᱹᱜ ᱨᱚᱠᱚᱢ ᱱᱤᱛᱤ ᱢᱮᱱᱟᱜᱼᱟ, ᱡᱚᱛᱚ ᱠᱷᱚᱡ ᱢᱟᱨᱟᱝ ᱱᱤᱛᱤ ᱫᱚ ᱦᱩᱭᱩᱜ ᱠᱟᱱᱟ ᱥᱚᱢᱟᱡᱽ ᱱᱤᱛᱤ ᱵᱟ ᱥᱟᱢᱟᱡᱤᱠ ᱚᱵᱚᱥᱛᱷᱟ᱾ ᱥᱮᱭ ᱡᱩᱜᱮ ᱡᱩᱜᱮ ᱵᱚᱱ ᱧᱮᱞ ᱥᱮ ᱵᱚᱨᱛᱚᱢᱟᱱ ᱨᱮᱵᱚᱱ ᱧᱮᱞ, ᱡᱮ ᱢᱤᱫᱴᱮᱡ ᱥᱚᱢᱟᱡᱽ ᱠᱷᱚᱡ ᱜᱮ ᱠᱤᱱᱛᱩ ᱡᱚᱛᱚ ᱦᱚᱲᱮ ᱡᱟᱱᱟᱢᱚᱜ ᱠᱟᱱᱟ, ᱢᱤᱫᱴᱮᱡ ᱟᱛᱳ ᱨᱮᱵᱚᱱ ᱦᱩᱭᱩᱜ ᱠᱟᱱᱟ, ᱚᱸᱰᱮ ᱠᱷᱚᱡ ᱜᱮ ᱜᱤᱫᱽᱨᱟᱹ ᱡᱚᱠᱷᱚᱱ ᱵᱚᱱ ᱚᱞᱚᱜ ᱯᱟᱲᱦᱟᱜ ᱠᱟᱱᱟ, ᱚᱸᱰᱮ ᱠᱷᱚᱡ ᱜᱮ ᱠᱨᱤᱢᱤᱱᱟᱞ, ᱚᱸᱰᱮ ᱠᱷᱚᱡ ᱜᱮ ᱞᱚᱭᱟᱨ, ᱚᱸᱰᱮ ᱠᱷᱚᱡ ᱜᱮ ᱰᱚᱠᱴᱚᱨ, ᱚᱸᱰᱮ ᱠᱷᱚᱡ ᱜᱮ ᱯᱚᱞᱤᱴᱤᱥᱤᱭᱟᱱ᱾ ᱟᱫᱚ ᱥᱚᱢᱟᱡᱽ ᱱᱤᱛᱤ ᱡᱩᱫᱤ ᱴᱷᱤᱠ ᱞᱮᱱ ᱛᱟᱵᱚ ᱞᱮᱱᱠᱷᱟᱡ, ᱟᱫᱚ ᱱᱚᱣᱟ ᱨᱮ ᱦᱟᱸᱜ ᱟᱹᱰᱤ ᱟᱨᱦᱚᱸ ᱜᱟᱹᱦᱤᱨ ᱪᱚᱨᱪᱟ ᱢᱮᱱᱟᱜᱼᱟ᱾ ᱛᱚ ᱦᱟᱯᱮᱱ ᱫᱤᱱ ᱨᱮᱫᱚ ᱱᱚᱣᱟ ᱢᱤᱫ ᱫᱤᱱ ᱨᱮᱫᱚ ᱥᱚᱢᱵᱷᱚᱵ ᱵᱟᱝ ᱠᱟᱱᱟ, ᱱᱚᱣᱟ ᱱᱤᱭᱮ ᱫᱚ ᱟᱞᱟᱫᱟ ᱵᱷᱟᱵᱮ ᱜᱮ ᱪᱚᱨᱪᱟ ᱜᱟᱱᱚᱜᱼᱟ᱾ ᱟᱪᱪᱷᱟ᱾ ᱛᱟᱦᱚᱞᱮ ᱢᱤᱫᱴᱮᱡ ᱠᱟᱛᱷᱟᱧ ᱨᱚᱲ ᱫᱟᱲᱮᱭᱟᱜᱼᱟᱹᱧ, ᱥᱚᱢᱟᱡᱽ ᱱᱤᱛᱤ ᱡᱩᱫᱤ ᱢᱚᱡᱽ ᱞᱮᱱ ᱛᱟᱵᱚᱱ ᱠᱷᱟᱡ ᱡᱚᱛᱚ ᱱᱤᱛᱤ ᱢᱚᱡᱚᱜᱼᱟ᱾ ᱩᱫᱟᱦᱚᱨᱚᱱ ᱦᱤᱥᱟᱹᱵ ᱛᱮᱧ ᱢᱮᱱᱫᱟ, ᱟᱵᱚ ᱱᱤᱛᱚᱜ ᱪᱮᱫ ᱵᱚᱱ ᱢᱮᱱ ᱮᱫᱟ ᱡᱮ ᱯᱚᱞᱤᱴᱤᱠᱟᱞ ᱨᱮᱫᱚ ᱮᱠᱮᱱ ᱵᱟᱹᱲᱤᱡ ᱦᱚᱲ ᱢᱮᱱᱟᱜ ᱠᱚᱣᱟ, ᱮᱠᱮᱱ ᱠᱨᱤᱢᱤᱱᱟᱞ ᱢᱮᱱᱟᱜ ᱠᱚᱣᱟ, ᱮᱠᱮᱱ ᱪᱤᱞᱤ ᱠᱚ᱾ ᱟᱵᱚ ᱢᱤᱫᱴᱮᱡ ᱥᱟᱨᱵᱷᱮ ᱠᱟᱛᱮ ᱧᱮᱞ ᱟᱠᱟᱱᱟ ᱡᱮ ᱟᱵᱚ ᱵᱷᱟᱨᱚᱛ ᱨᱮ, ᱟᱵᱚ ᱥᱚᱢᱟᱡᱽ ᱨᱮ 12% ᱢᱟᱱᱩᱥ ᱠᱨᱤᱢᱤᱱᱟᱞ ᱥᱟᱛᱮ ᱵᱚᱱ ᱡᱚᱲᱤᱛᱚ ᱜᱮᱭᱟ᱾ ᱡᱮᱢᱚᱱ ᱠᱤᱪᱷᱩ ᱯᱟᱨᱥᱮᱱᱴ ᱰᱟᱠᱛᱟᱨ ᱢᱮᱱᱟᱜ ᱠᱚᱣᱟ, ᱠᱤᱪᱷᱩ ᱯᱟᱨᱥᱮᱱᱴ ᱯᱚᱞᱤᱴᱤᱥᱤᱭᱟᱱ ᱢᱮᱱᱟᱜ ᱠᱚᱣᱟ᱾ ᱛᱟᱦᱞᱮ ᱚᱠᱟ ᱥᱚᱢᱟᱡᱽ ᱨᱮ 12% ᱟᱢᱟᱜ ᱠᱨᱤᱢᱤᱱᱟᱞ ᱢᱮᱱᱟᱭᱟ, ᱟᱢ ᱫᱚ ᱪᱮᱠᱟᱛᱮᱢ ᱜᱩᱱᱟᱹᱱᱟ ᱥᱟᱝᱥᱚᱫ ᱫᱚ ᱟᱢᱟᱜ ᱫᱚ ᱮᱠᱫᱚᱢ ᱠᱨᱤᱢᱤᱱᱟᱞ ᱪᱷᱟᱲᱟ ᱦᱩᱭᱩᱜ ᱛᱟᱢᱟ? ᱛᱟᱦᱞᱮ ᱥᱚᱢᱟᱡᱽ ᱨᱮ ᱛᱤᱱᱟᱹᱜ ᱜᱟᱱ ᱠᱨᱤᱢᱤᱱᱟᱞ ᱠᱨᱟᱭᱤᱢ ᱠᱚᱢᱚᱜᱼᱟ, ᱯᱟᱨᱞᱟᱢᱮᱱᱴ ᱨᱮ ᱩᱱᱟᱹᱜ ᱜᱟᱱ ᱟᱵᱚᱨᱮᱱ ᱥᱚᱴᱷᱤᱠ ᱦᱚᱲ ᱠᱚ ᱞᱟᱦᱟᱜᱼᱟ᱾ ᱛᱚ ᱡᱮᱴᱟ ᱥᱚᱢᱟᱡᱽ ᱟᱨ ᱥᱚᱢᱟᱡᱽ ᱱᱤᱛᱤ ᱫᱚ ᱟᱹᱰᱤ ᱢᱟᱨᱟᱝ ᱜᱩᱨᱩᱛᱛᱚᱯᱩᱨᱱᱚ ᱵᱤᱥᱚᱭ ᱠᱟᱱᱟ᱾ ᱱᱚᱣᱟ ᱱᱤᱭᱮ ᱛᱮᱫᱚ ᱟᱨᱦᱚᱸ ᱵᱚᱱ ᱥᱴᱟᱰᱤ ᱢᱟ, ᱠᱤᱱᱛᱩ ᱱᱚᱣᱟ ᱱᱤᱭᱮ ᱛᱮ ᱠᱳᱱᱳ ᱛᱚᱨᱠᱚ ᱫᱚ ᱵᱟᱝ᱾ ᱡᱟᱦᱟᱸ ᱛᱤᱱᱟᱹᱜ ᱨᱟᱡᱽᱱᱤᱛᱤ ᱨᱮᱜᱮᱧ ᱪᱟᱞᱟᱜ, ᱥᱚᱢᱟᱡᱽ ᱱᱤᱛᱤ ᱯᱨᱚᱛᱤ ᱤᱧᱟᱹᱜ ᱥᱟᱭ ᱥᱟᱭ ᱥᱟᱨᱦᱟᱣ ᱛᱟᱦᱮᱱᱟ᱾ ᱟᱵᱚᱣᱟᱜ ᱥᱟᱢᱟᱡᱤᱠ ᱵᱮᱵᱚᱥᱛᱷᱟ ᱪᱮᱛᱟᱱ ᱨᱮ ᱡᱟᱦᱟᱱᱟᱜ ᱠᱚ ᱟᱫᱮᱥ ᱤᱧᱟᱹ, ᱩᱱᱠᱩᱣᱟᱜ ᱟᱫᱮᱥ ᱚᱵᱚᱥᱥᱳᱭᱤᱧ ᱢᱟᱱᱟᱣ ᱛᱟᱠᱚᱣᱟ᱾ ᱟᱪᱪᱷᱟ, ᱚᱱᱟ ᱥᱟᱶᱛᱮ ᱱᱚᱜᱼᱚᱭ ᱡᱟᱦᱟᱸ ᱞᱮᱠᱟ ᱟᱨ ᱢᱤᱫᱴᱟᱝ ᱠᱤᱪᱷᱩ ᱧᱮᱞ ᱟᱠᱟᱱᱟ, ᱵᱤᱥᱮᱥ ᱠᱟᱭᱛᱮ ᱱᱚᱣᱟ ᱡᱚᱝᱜᱚᱞ ᱢᱚᱦᱚᱞ ᱮᱞᱟᱠᱟ ᱨᱮ ᱡᱟᱦᱟᱸ ᱞᱮᱠᱟ ᱧᱮᱞ ᱟᱠᱟᱱᱟ, ᱠᱤᱪᱷᱩ ᱠᱤᱪᱷᱩ ᱦᱚᱲ ᱱᱤᱝᱠᱟᱹ ᱢᱮᱱᱟᱜ ᱠᱚᱣᱟ, ᱡᱟᱦᱟᱸ ᱞᱮᱠᱟ ᱟᱢ ᱦᱚᱸᱢ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ, ᱢᱮᱱᱠᱷᱟᱱ ᱚᱸᱰᱮ ᱠᱷᱚᱱ ᱱᱤᱛᱚᱜ ᱫᱚᱢ ᱨᱤᱡᱟᱭᱤᱱ ᱟᱠᱟᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱦᱚᱸ ᱢᱮᱱᱟᱭᱟ ᱟᱨ ᱨᱟᱡᱽᱱᱤᱛᱤ ᱨᱮᱦᱚᱸ ᱢᱮᱱᱟᱭᱟ, ᱱᱚᱣᱟ ᱟᱢ ᱪᱮᱫ ᱞᱮᱠᱟᱱ ᱢᱮᱫ ᱛᱮᱢ ᱧᱮᱞ ᱮᱫᱟ? ᱱᱚᱣᱟ ᱫᱚ ᱮᱠᱫᱚᱢ ᱤᱧ ᱫᱚ ᱡᱚᱜᱷᱚᱱᱱᱚ ᱢᱮᱫ ᱛᱮᱧ ᱧᱮᱞ ᱮᱫᱟ᱾ ᱯᱚᱨᱤᱥᱠᱟᱨ ᱠᱟᱛᱷᱟᱧ ᱞᱟᱹᱭ ᱩᱛᱟᱹᱨ ᱠᱟᱫᱟ᱾ ᱡᱮᱢᱚᱱ ᱟᱯᱮ ᱦᱚᱸ ᱢᱤᱫᱴᱮᱡ ᱡᱤᱱᱤᱥ ᱥᱤᱥᱴᱮᱢ ᱱᱤᱛᱚᱜ ᱡᱩᱫᱤ ᱵᱚᱱ ᱞᱟᱹᱭ ᱞᱮᱠᱷᱟᱡ, ᱚᱥᱤᱠᱟᱨ ᱨᱮᱭᱟᱜ ᱫᱚ ᱵᱟᱝ ᱠᱟᱱᱟ, ᱟᱵᱚ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱢᱟᱨᱟᱝ ᱯᱟᱨᱴᱤ ᱵᱤᱡᱮᱯᱤ ᱠᱟᱱᱟ᱾ ᱦᱳᱭ, ᱦᱳᱭ᱾ ᱵᱤᱡᱮᱯᱤ ᱨᱮᱭᱟᱜ ᱢᱩᱞ ᱥᱟᱠᱷᱟ ᱤᱭᱟᱹ ᱫᱚ ᱦᱩᱭᱩᱜ ᱠᱟᱱᱟ ᱟᱨᱮᱥᱮᱥ ᱠᱟᱱᱟ᱾ ᱛᱚ ᱱᱚᱰᱮ ᱡᱩᱫᱤ ᱵᱚᱱ ᱧᱮᱞ ᱞᱮᱠᱷᱟᱡ, ᱡᱟᱦᱟᱸ ᱟᱨᱮᱥᱮᱥ ᱨᱮᱭᱟᱜ ᱡᱟᱦᱟᱸ ᱩᱱᱠᱩᱣᱟᱜ ᱯᱚᱞᱤᱥᱤ ᱠᱟᱱᱟ, ᱴᱳᱴᱟᱞᱤ ᱜᱮ ᱟᱵᱚᱣᱟᱜ ᱠᱚ ᱠᱚᱯᱤ ᱟᱠᱟᱫᱟ᱾ ᱟᱪᱪᱷᱟ᱾ ᱪᱮᱫᱟᱜ ᱥᱮ ᱤᱧ ᱫᱚ ᱚᱱᱟ ᱯᱚᱨᱤᱥᱠᱟᱨᱤᱧ ᱞᱟᱹᱭ ᱩᱛᱟᱹᱨ ᱠᱟᱜ ᱠᱟᱱᱟ, ᱢᱟᱱᱮ ᱩᱱᱠᱩᱣᱟᱜ ᱡᱟᱦᱟᱸ ᱚᱛᱚᱯᱨᱚᱛᱚ ᱵᱷᱟᱵᱮ ᱩᱱᱠᱩᱣᱟᱜ ᱫᱚ ᱥᱩᱨ ᱠᱷᱚᱡ ᱤᱧ ᱧᱮᱞ ᱟᱠᱟᱫᱟᱹᱧ᱾ ᱢᱟᱱᱮ ᱴᱳᱴᱟᱞ ᱟᱵᱚᱣᱟᱜ ᱠᱚ ᱠᱚᱯᱤ ᱟᱠᱟᱫᱟ ᱡᱮ ᱥᱚᱢᱟᱡᱽ ᱱᱤᱛᱤ ᱫᱚ ᱥᱚᱢᱟᱡᱽ ᱱᱤᱛᱤ ᱡᱟᱭᱜᱟ ᱨᱮᱭ ᱫᱚᱦᱚᱭᱟ, ᱨᱟᱡᱽᱱᱤᱛᱤ ᱫᱚ ᱨᱟᱡᱽᱱᱤᱛᱤ ᱡᱟᱭᱜᱟ ᱨᱮ᱾ ᱡᱚᱠᱷᱚᱱ ᱩᱱᱠᱩ ᱟᱨᱮᱥᱮᱥ ᱨᱮᱠᱚ ᱛᱟᱦᱮᱱᱟ, ᱩᱱ ᱫᱚ ᱯᱟᱨᱴᱤ ᱨᱮᱭᱟᱜ ᱠᱟᱛᱷᱟ ᱢᱤᱫᱴᱮᱡ ᱦᱚᱸ ᱵᱟᱠᱚ ᱨᱚᱲᱟ᱾ ᱡᱮ ᱡᱚᱠᱷᱚᱱ ᱩᱱᱤ ᱱᱚᱰᱮ ᱠᱷᱚᱡ ᱠᱚ ᱨᱤᱡᱟᱭᱤᱱ ᱦᱚᱪᱚ ᱠᱮᱫᱮᱭᱟ, ᱨᱤᱡᱟᱭᱤᱱ ᱦᱚᱪᱚ ᱠᱟᱛᱮ ᱦᱟᱸᱰᱮ ᱯᱟᱨᱴᱤ ᱨᱮᱭ ᱡᱳᱜᱽᱫᱟᱱ ᱠᱮᱫᱟ᱾ ᱵᱤᱵᱷᱤᱱᱱᱚ ᱨᱚᱠᱚᱢ ᱚᱱᱠᱟ ᱵᱚᱱ ᱧᱮᱞ ᱠᱟᱜ ᱠᱚᱣᱟ᱾ ᱠᱤᱪᱷᱩ ᱫᱤᱱ ᱞᱟᱦᱟᱨᱮ ᱱᱚᱰᱮᱱᱤᱡ ᱡᱟᱦᱟᱸᱭ ᱨᱟᱡᱽᱡᱚ ᱤᱭᱟᱹ ᱛᱟᱦᱮᱸ ᱠᱟᱱ ᱠᱤᱥᱳᱨ ᱵᱚᱨᱢᱚᱱ, ᱥᱮᱢ ᱴᱩ ᱥᱮᱢ ᱚᱱᱠᱟ ᱜᱮ, ᱵᱤᱫᱽᱭᱩᱛ ᱢᱩᱠᱷᱟᱨᱡᱤ, ᱚᱱᱠᱟ ᱵᱤᱵᱷᱤᱱᱱᱚ ᱨᱚᱠᱚᱢ᱾ ᱛᱚ ᱟᱵᱚ ᱱᱚᱣᱟ ᱡᱤᱱᱤᱥ ᱪᱮᱫᱟᱜ ᱵᱟᱵᱚᱱ ᱯᱷᱚᱞᱳ ᱫᱟᱲᱮᱭᱟᱜ ᱠᱟᱱᱟ? ᱟᱵᱚᱣᱟᱜ ᱠᱚᱯᱤ ᱠᱟᱛᱮ ᱡᱩᱫᱤ ᱩᱱᱟᱹᱜ ᱠᱟᱡᱟᱠ ᱠᱚ ᱞᱟᱦᱟ ᱫᱟᱲᱮᱭᱟᱜ ᱠᱟᱱ ᱠᱷᱟᱡ, ᱟᱵᱚ ᱵᱚᱱ ᱞᱟᱦᱟᱜ ᱢᱟ ᱥᱮ᱾ ᱟᱵᱚᱣᱟᱜ ᱥᱚᱢᱟᱡᱽ ᱱᱤᱛᱤ ᱚᱸᱰᱮ ᱵᱚᱱ ᱫᱟᱹᱲᱦᱤ ᱵᱚᱱ ᱫᱚᱦᱚ ᱠᱟᱫᱟ᱾ ᱟᱢ ᱡᱩᱫᱤ ᱥᱚᱴᱷᱤᱠᱮᱢ ᱛᱟᱦᱮᱸ ᱞᱮᱱ ᱠᱷᱟᱡ, ᱚᱵᱚᱥᱥᱳᱭ ᱦᱚᱲᱮ ᱥᱟᱯᱳᱨᱴ ᱢᱮᱭᱟ᱾ ᱛᱚ ᱱᱚᱣᱟ ᱫᱚ ᱮᱠᱫᱚᱢ ᱜᱮ ᱵᱟᱹᱧ ᱯᱚᱪᱷᱚᱱᱫᱚᱣᱟᱜ ᱠᱟᱱᱟ᱾ ᱟᱨ ᱱᱚᱣᱟ ᱫᱚ ᱩᱪᱤᱛ ᱦᱚᱸ ᱵᱟᱝ ᱠᱟᱱᱟ᱾ ᱱᱚᱣᱟ ᱢᱚᱫᱽᱫᱷᱮ ᱨᱮ ᱪᱮᱫ ᱪᱤᱠᱟᱹᱜ ᱠᱟᱱᱟ, ᱵᱤᱵᱷᱟᱡᱚᱱ, ᱟᱵᱚᱣᱟᱜ ᱜᱮ ᱫᱟᱲᱮ ᱠᱚᱢᱟᱜ ᱠᱟᱱᱟ, ᱟᱢ ᱡᱟᱦᱟᱸ ᱡᱟᱦᱟᱸ ᱯᱟᱨᱴᱤᱢ ᱠᱚᱨᱟᱣ᱾ ᱟᱪᱪᱷᱟ, ᱢᱩᱪᱟᱹᱫ ᱨᱮ ᱱᱚᱣᱟ ᱜᱮ, ᱱᱤᱛᱚᱜ ᱡᱟᱦᱟᱸ ᱞᱮᱠᱟ ᱟᱢ ᱡᱷᱟᱲᱜᱨᱟᱢ ᱞᱳᱠᱥᱚᱵᱷᱟ ᱠᱷᱚᱱᱮᱢ ᱛᱤᱸᱜᱩ ᱟᱠᱟᱱ ᱛᱟᱵᱚᱱᱟ, ᱫᱤᱥᱚᱢ ᱦᱚᱲ ᱟᱢ ᱪᱮᱫ ᱢᱮᱥᱮᱡᱽ ᱮᱢ ᱮᱢᱟ ᱠᱚᱣᱟ ᱛᱮᱦᱮᱧ ᱟᱞᱮ ᱠᱚ ᱢᱟᱫᱽᱫᱷᱚᱢ ᱛᱮ? ᱫᱤᱥᱚᱢ ᱦᱚᱲ ᱫᱚ ᱚᱱᱟᱜᱮ ᱵᱟᱨ ᱵᱟᱨ ᱢᱤᱫᱴᱮᱡ ᱢᱮᱥᱮᱡᱽ ᱤᱧ ᱢᱮᱱᱟ, ᱜᱚᱱᱚᱛᱟᱱᱛᱨᱤᱠ ᱫᱤᱥᱚᱢ ᱠᱟᱱᱟ, ᱵᱷᱳᱴ ᱮᱢ ᱛᱟᱵᱚᱱ ᱯᱮ ᱡᱚᱛᱚ ᱦᱚᱲ, ᱡᱟᱦᱟᱸᱭ ᱚᱠᱟ ᱨᱮᱵᱚᱱ ᱠᱩᱥᱤ᱾ ᱤᱧ ᱠᱟᱹᱢᱤ ᱠᱟᱱ ᱛᱟᱵᱚᱱᱟ, ᱡᱩᱫᱤ ᱢᱚᱱᱮ ᱦᱩᱭᱩᱜ ᱠᱷᱟᱡ ᱤᱧ ᱮᱢᱚᱜ ᱨᱮᱭᱟᱜ ᱞᱟᱹᱠᱛᱤ ᱠᱟᱱᱟ, ᱚᱵᱚᱥᱥᱳᱭ ᱤᱢᱟᱹᱧ ᱯᱮ, ᱵᱟᱝᱠᱷᱟᱡ ᱵᱷᱳᱴ ᱫᱚ ᱡᱮᱱᱚ ᱚᱵᱚᱥᱥᱳᱭ ᱵᱚᱱ ᱮᱢ᱾ ᱵᱟᱝᱠᱷᱟᱡ ᱟᱵᱚ ᱥᱚᱢᱟᱡᱽ ᱨᱮᱧ ᱧᱮᱞ ᱠᱮᱫᱟ ᱵᱷᱳᱴ ᱱᱤᱭᱮ ᱟᱹᱰᱤ ᱚᱱᱤᱦᱟ ᱢᱮᱱᱟᱜ ᱛᱟᱵᱚᱱᱟ, ᱚᱱᱟ ᱵᱟᱝ ᱠᱟᱨᱚᱱ ᱛᱮ ᱟᱵᱚᱣᱟᱜ ᱜᱚᱱᱚᱛᱟᱱᱛᱨᱤᱠ ᱵᱮᱵᱚᱥᱛᱷᱟ ᱵᱟᱵᱚᱱ ᱤᱭᱟᱹ ᱫᱟᱲᱮᱭᱟᱜ ᱠᱟᱱᱟ᱾ ᱟᱨ ᱫᱤᱛᱤᱭᱚᱛᱚ ᱟᱨ ᱢᱤᱫᱴᱮᱡ ᱡᱤᱱᱤᱥ ᱤᱧ ᱧᱮᱞ ᱠᱮᱫᱟᱹᱧ, ᱥᱴᱟᱰᱤ ᱢᱟᱵᱚᱱ, ᱵᱟᱝᱠᱷᱟᱡ ᱚᱠᱚᱭ ᱢᱚᱡᱽ ᱮ ᱠᱟᱹᱢᱤᱭᱮᱫᱟ, ᱵᱟᱹᱲᱤᱡ ᱠᱟᱹᱢᱤᱭᱮᱫᱟ, ᱛᱩᱞᱚᱱᱟᱢᱩᱞᱚᱠ, ᱡᱟᱦᱟᱸᱭᱟᱜ ᱟᱵᱮᱜᱽ ᱛᱮᱫᱚ ᱵᱟᱝ, ᱡᱟᱦᱟᱸᱭᱟᱜ ᱤᱭᱟᱹ ᱛᱮᱫᱚ ᱵᱟᱝ, ᱡᱚᱢ ᱧᱩ ᱛᱮᱫᱚ ᱵᱟᱝ, ᱟᱢ ᱛᱷᱚᱲᱟ ᱜᱟᱱ ᱯᱚᱭᱥᱟ ᱛᱮᱢ ᱟᱹᱠᱷᱨᱤᱧᱚᱜᱼᱟ, ᱛᱮᱦᱮᱧ ᱥᱟᱨᱟ ᱡᱤᱵᱚᱱ ᱩᱱᱤ ᱟᱢ ᱠᱳᱴᱤ ᱠᱳᱴᱤ ᱴᱟᱠᱟ ᱛᱮᱭ ᱟᱹᱠᱷᱨᱤᱧ ᱢᱮᱭᱟ᱾ ᱟᱵᱚ ᱥᱴᱟᱰᱤ ᱢᱟᱵᱚᱱ, ᱛᱟᱨᱯᱚᱨ ᱚᱠᱟᱴᱟᱜ ᱢᱚᱱᱮ ᱦᱩᱭᱩᱜᱼᱟ, ᱚᱠᱟᱴᱟᱜ ᱢᱚᱡᱽ ᱯᱮ ᱵᱩᱡᱷᱟᱹᱣᱟ, ᱚᱱᱟ ᱵᱟᱨ ᱵᱟᱨ ᱚᱱᱟ ᱠᱟᱛᱷᱟᱧ ᱢᱮᱱᱟ, ᱯᱨᱚᱪᱟᱨ ᱨᱮ ᱤᱧᱟᱹᱜ ᱢᱩᱪᱟᱹᱫ ᱠᱟᱛᱷᱟ ᱠᱟᱱᱟ ᱡᱮ ᱵᱷᱳᱴ ᱤᱧ ᱯᱮ ᱮᱢᱟᱹᱧ ᱵᱟᱯᱮ ᱮᱢᱟᱹᱧ, ᱵᱷᱳᱴ ᱡᱮᱱᱚ ᱚᱵᱚᱥᱥᱳᱭ ᱯᱮ ᱮᱢ᱾ ᱛᱚ ᱟᱹᱰᱤ ᱟᱹᱰᱤ ᱥᱟᱨᱦᱟᱣ᱾ ᱱᱚᱰᱮ ᱡᱟᱦᱟᱸ ᱵᱟᱯᱤ ᱥᱚᱨᱮᱱ ᱜᱚᱢᱠᱮ ᱵᱚᱱ ᱧᱮᱞ ᱞᱮᱫᱮᱭᱟ, ᱧᱮᱞ ᱠᱮᱫᱮᱭᱟ ᱵᱚᱱ ᱥᱮ ᱧᱟᱢ ᱞᱮᱫᱮᱭᱟ ᱵᱚᱱ᱾ ᱟᱫᱚ ᱚᱱᱟ ᱞᱮᱠᱟᱛᱮ ᱱᱤᱛᱚᱜ ᱡᱟᱦᱟᱸ ᱛᱤᱱᱟᱹᱜ ᱜᱟᱱ ᱠᱩᱠᱞᱤ ᱛᱟᱦᱮᱸ ᱠᱟᱱ ᱛᱟᱵᱚᱱᱟ, ᱚᱱᱟ ᱞᱮᱠᱟᱛᱮ ᱤᱧ ᱱᱚᱰᱮ ᱟᱹᱰᱤᱴᱟ ᱜᱮ ᱥᱟᱵ ᱨᱮᱱᱟᱜ ᱤᱧ ᱪᱮᱥᱴᱟ ᱞᱮᱫᱟ, ᱵᱟᱝ ᱥᱟᱵ ᱨᱟᱠᱟᱵ ᱟᱠᱟᱫᱟᱹᱧ᱾ ᱟᱨ ᱚᱱᱟ ᱥᱟᱶ ᱥᱟᱶᱛᱮ ᱡᱟᱦᱟᱸᱭ ᱡᱟᱦᱟᱸ ᱠᱩᱠᱞᱤ ᱠᱚ ᱟᱯᱮᱭᱟᱜ ᱦᱚᱸ ᱢᱮᱱᱟᱜ ᱛᱟᱵᱚᱱᱟ, ᱚᱱᱟ ᱠᱚᱫᱚ ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱜᱚᱢᱠᱮ, ᱟᱨᱦᱚᱸ ᱛᱟᱭᱱᱚᱢ ᱫᱟᱨᱟᱢ ᱱᱤᱝᱠᱟᱹ ᱜᱮ ᱧᱟᱯᱟᱢ ᱦᱩᱭᱩᱜᱼᱟ᱾ ᱢᱮᱱᱠᱷᱟᱱ ᱟᱞᱮ ᱯᱟᱦᱴᱟ ᱠᱷᱚᱱᱟᱜ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱚᱢᱠᱮ, ᱩᱱᱟᱹᱜ ᱥᱟᱺᱜᱤᱧ ᱠᱷᱚᱱ ᱦᱮᱡ ᱠᱟᱛᱮ᱾